ᱥᱟᱱᱛᱟᱞᱤ ᱥᱟᱶᱦᱮᱫ ᱵᱤᱸᱰᱟᱹ, ᱚᱱᱟ ᱥᱟᱶᱦᱮᱫ ᱵᱤᱸᱰᱟᱹ ᱫᱚ ᱵᱟᱝ, ᱥᱟᱱᱛᱟᱞᱤ ᱱᱮᱴ ᱥᱮᱴ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ, ᱟᱵᱚ ᱵᱚᱱ ᱧᱮᱞᱟ ᱡᱮ ᱱᱚᱰᱮ ᱵᱚᱱ ᱯᱟᱲᱦᱟᱜᱼᱟ ᱡᱟᱦᱟᱸ ᱢᱤᱫᱴᱟᱝ ᱦᱩᱰᱤᱧ ᱜᱟᱭᱟᱱ ᱢᱮᱱᱟᱜ ᱟᱠᱟᱫᱟ᱾ ᱚᱱᱟ ᱫᱚ ᱱᱚᱰᱮ ᱵᱚᱱ ᱧᱮᱞ ᱫᱟᱲᱮᱭᱟᱜ ᱠᱟᱱᱟ, ᱢᱟᱭᱟ ᱥᱩᱛᱟᱹᱢ᱾ ᱱᱚᱣᱟ ᱫᱚ ᱦᱩᱰᱤᱧ ᱜᱟᱭᱟᱱ, ᱢᱮᱱᱫᱚ ᱚᱣᱟᱱ ᱮᱠᱴ ᱯᱞᱮ ᱡᱟᱦᱟᱸ ᱠᱚ ᱢᱮᱛᱟᱜ ᱠᱟᱱᱟ, ᱥᱮ ᱢᱤᱫ ᱠᱤᱛᱟᱹ ᱜᱟᱭᱟᱱ ᱢᱟᱭᱟ ᱥᱩᱛᱟᱹᱢ᱾ ᱦᱮᱸ, ᱱᱚᱣᱟ ᱢᱤᱫ ᱠᱤᱛᱟᱹ ᱜᱟᱭᱟᱱ ᱫᱚᱭ ᱚᱞ ᱟᱠᱟᱫᱟ ᱢᱟᱱᱚᱛᱟᱱ ᱵᱟᱫᱚᱞ ᱦᱮᱢᱵᱨᱚᱢ ᱜᱚᱢᱠᱮ᱾ ᱟᱭᱟᱜ ᱱᱚᱣᱟ ᱡᱟᱦᱟᱸ ᱢᱤᱫ ᱠᱤᱛᱟᱹ ᱜᱟᱭᱟᱱ, ᱛᱚ ᱱᱚᱣᱟ ᱫᱚ ᱢᱤᱫᱴᱟᱝ ᱥᱚᱨᱮᱥ ᱜᱟᱭᱟᱱ ᱯᱩᱛᱷᱤ ᱨᱮ ᱱᱚᱣᱟ ᱯᱩᱱᱭᱟ ᱥᱮ ᱢᱚᱬᱮ ᱜᱚᱴᱟᱝ ᱦᱩᱰᱤᱧ ᱜᱟᱭᱟᱱ ᱢᱤᱫ ᱥᱟᱶᱛᱮᱭ ᱯᱩᱛᱷᱤ ᱟᱠᱟᱨ ᱛᱮ ᱪᱷᱟᱯᱟ ᱥᱚᱫᱚᱨ ᱟᱠᱟᱫᱟ᱾ ᱛᱚ ᱛᱮᱦᱮᱧ ᱫᱚ ᱱᱚᱣᱟ ᱡᱟᱦᱟᱸ ᱢᱤᱫ ᱠᱤᱛᱟᱹ ᱜᱟᱭᱟᱱ ᱢᱮᱱᱟᱜ ᱟᱠᱟᱫᱟ, ᱚᱱᱟ ᱜᱟᱭᱟᱱ ᱵᱚᱱ ᱯᱟᱲᱦᱟᱜᱼᱟ, ᱦᱮᱸ ᱥᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱢᱟᱭᱟ ᱥᱩᱛᱟᱹᱢ ᱯᱳᱭᱞᱳ ᱚᱵᱷᱤᱱᱚᱭ ᱦᱩᱭ ᱞᱮᱱᱟ ᱮᱯᱨᱤᱞ 1994 ᱵᱚᱨᱫᱷᱚᱢᱟᱱ ᱨᱮᱭᱟᱜ ᱠᱟᱭᱛᱤ ᱟᱛᱳ ᱨᱮ᱾ ᱚᱵᱷᱤᱱᱚᱭ ᱞᱮᱫᱟ ᱠᱚ ᱠᱟᱭᱛᱤ ᱛᱤᱨᱞᱟᱹ ᱜᱟᱶᱛᱟ᱾ ᱚᱱᱟ ᱚᱠᱛᱚ ᱡᱟᱦᱟᱸᱭ ᱠᱚ ᱚᱵᱷᱤᱱᱚᱭ ᱞᱮᱫᱟ, ᱩᱱᱠᱩᱣᱟᱜ ᱧᱩᱛᱩᱢ ᱮᱢ ᱦᱩᱭ ᱮᱱᱟ᱾ ᱥᱟᱯᱲᱟᱣ ᱞᱮᱫᱟᱭ ᱢᱟᱹᱭ ᱞᱚᱠᱠᱷᱤ ᱦᱮᱢᱵᱨᱚᱢ᱾ ᱛᱚ ᱱᱚᱰᱮ ᱵᱚᱱ ᱧᱮᱞ ᱮᱫᱟ ᱥᱚᱦᱟᱜᱤ ᱠᱳᱥᱚᱞᱟ ᱦᱮᱢᱵᱨᱚᱢ, ᱨᱟᱫᱷᱤ ᱨᱟᱥᱢᱩᱱᱤ ᱦᱟᱸᱥᱫᱟ, ᱥᱩᱠᱷᱤ ᱯᱟᱱᱤ ᱥᱚᱨᱮᱱ, ᱢᱟᱭᱱᱚ ᱵᱩᱞᱟ ᱢᱟᱱᱰᱤ, ᱪᱷᱤᱛᱟᱹ ᱥᱩᱢᱤᱛᱨᱟ ᱦᱮᱢᱵᱨᱚᱢ, ᱫᱷᱚᱱᱢᱩᱱᱤ ᱞᱚᱠᱠᱷᱤ ᱦᱮᱢᱵᱨᱚᱢ ᱟᱨ ᱡᱚᱞᱤ ᱨᱟᱱᱤ ᱢᱩᱨᱢᱩ᱾ ᱛᱚ ᱱᱚᱰᱮ ᱱᱚᱣᱟ ᱠᱚ ᱡᱟᱦᱟᱸ ᱜᱟᱭᱟᱱ ᱢᱮᱱᱟᱜ ᱟᱠᱟᱫᱟ, ᱱᱚᱣᱟ ᱥᱚᱨᱮᱥ ᱜᱟᱭᱟᱱ ᱯᱩᱛᱷᱤ ᱨᱮ ᱱᱚᱰᱮ ᱡᱟᱦᱟᱸ ᱠᱚ ᱜᱟᱭᱟᱱ ᱢᱮᱱᱟᱜ ᱟᱠᱟᱫᱟ, ᱛᱚ ᱱᱚᱣᱟ ᱯᱩᱛᱷᱤ ᱡᱟᱦᱟᱸᱭ ᱯᱮ ᱦᱟᱛᱟᱣᱟ ᱥᱮᱯᱮ ᱯᱟᱲᱦᱟᱜᱼᱟ, ᱧᱮᱞ ᱫᱟᱲᱮᱭᱟᱜᱼᱟ ᱯᱮ ᱡᱮ ᱱᱚᱣᱟ ᱜᱟᱭᱟᱱ ᱯᱩᱛᱷᱤ ᱨᱮᱫᱚ ᱮᱠᱢᱟᱛᱨᱚ ᱪᱮᱫ ᱛᱤᱨᱞᱟᱹ ᱠᱚ ᱪᱩᱨᱤᱛ ᱛᱮᱫ ᱜᱮ ᱱᱚᱣᱟ ᱜᱟᱭᱟᱱ ᱠᱚᱫᱚ ᱚᱱᱚᱞᱤᱭᱟᱹ ᱢᱟᱱ ᱵᱟᱫᱚᱞ ᱦᱮᱢᱵᱨᱚᱢ ᱜᱚᱢᱠᱮ ᱱᱚᱣᱟ ᱥᱚᱨᱮᱥ ᱜᱟᱭᱟᱱ ᱯᱩᱛᱷᱤ ᱫᱚᱭ ᱪᱷᱟᱯᱟ ᱥᱚᱫᱚᱨ ᱟᱠᱟᱫᱟ᱾ ᱟᱨ ᱱᱚᱰᱮ ᱡᱟᱦᱟᱸ ᱟᱡ ᱚᱞ ᱟᱠᱟᱫᱟᱭ ᱱᱚᱣᱟ ᱜᱟᱭᱟᱱ ᱠᱚ, ᱥᱟᱱᱟᱢᱟᱜ ᱜᱮ ᱛᱤᱨᱞᱟᱹ ᱪᱩᱨᱤᱛ ᱟᱛᱮ, ᱦᱮᱸ ᱥᱮ᱾ ᱟᱨ ᱱᱚᱰᱮ ᱪᱮᱫ ᱵᱚᱱ ᱧᱮᱞ ᱫᱟᱲᱮᱭᱟᱜ ᱠᱟᱱᱟ ᱡᱮ ᱞᱟᱹᱭᱫᱟᱭ, ᱡᱷᱟᱲᱜᱨᱟᱢ ᱨᱮ 1995 ᱥᱟᱞ ᱯᱚᱱᱚᱛ ᱥᱚᱨᱠᱟᱨᱟᱜ ᱯᱩᱱ ᱟᱱᱟᱜ ᱟᱹᱫᱤᱵᱟᱹᱥᱤ ᱜᱟᱭᱟᱱ ᱦᱮᱯᱨᱟᱣ ᱨᱮ ᱱᱮᱣᱛᱟ ᱟᱠᱟᱱ ᱫᱚᱞ ᱞᱮᱠᱟᱛᱮ ᱚᱵᱷᱤᱱᱚᱭ ᱚᱠᱛᱚ ᱥᱚᱦᱟᱜᱤᱭᱟᱜ ᱪᱚᱨᱤᱛ ᱨᱮ ᱚᱵᱷᱤᱱᱚᱭ ᱞᱮᱫᱟ ᱵᱤᱯᱟᱥᱟ ᱴᱩᱰᱩ᱾ ᱛᱚ ᱱᱚᱣᱟ ᱜᱟᱭᱟᱱ ᱡᱟᱦᱟᱸ ᱫᱚ ᱥᱚᱨᱠᱟᱨ ᱯᱟᱦᱴᱟ, ᱯᱚᱥᱪᱤᱢ ᱵᱟᱝᱞᱟ ᱯᱚᱱᱚᱛ ᱥᱚᱨᱠᱟᱨ ᱪᱤᱠᱟᱹ, ᱛᱚ ᱡᱷᱟᱲᱜᱨᱟᱢ ᱨᱮ 1995 ᱥᱟᱞ ᱨᱮ ᱢᱤᱫᱴᱟᱝ ᱟᱹᱫᱤᱵᱟᱹᱥᱤ ᱜᱟᱭᱟᱱ ᱦᱮᱯᱨᱟᱣ ᱫᱚᱦᱚ ᱞᱮᱫᱟᱭ᱾ ᱛᱚ ᱚᱱᱟ ᱨᱮᱦᱚᱸ ᱱᱚᱰᱮ ᱱᱚᱣᱟ ᱜᱟᱭᱟᱱ ᱠᱚ ᱪᱤᱠᱟᱹ ᱞᱮᱫᱟ, ᱩᱫᱩᱜ ᱥᱚᱫᱚᱨ ᱞᱮᱫᱟ ᱠᱚ᱾ ᱛᱚ ᱢᱮᱱᱫᱚ ᱡᱟᱦᱟᱸᱭ ᱠᱚ ᱟᱛᱮ ᱱᱚᱣᱟ ᱜᱟᱭᱟᱱ ᱱᱚᱰᱮ ᱞᱮᱫᱟᱭ ᱥᱚᱦᱟᱜᱤ, ᱩᱢᱮᱨ ᱫᱚ ᱦᱩᱭᱩᱜ ᱠᱟᱱᱟ 20, ᱪᱷᱤᱛᱟᱹ 30, ᱥᱩᱠᱷᱤ 50, ᱫᱷᱚᱱᱢᱩᱱᱤ 60, ᱢᱟᱭᱱᱚ 17, ᱟᱨ ᱫᱩᱞᱤ 65, ᱟᱨ ᱨᱟᱫᱷᱤ ᱯᱟᱜᱽᱞᱤ ᱫᱚ 65᱾ ᱛᱚ ᱱᱚᱰᱮ ᱴᱳᱴᱟᱞ ᱵᱚᱱ ᱧᱮᱞ ᱫᱟᱲᱮᱭᱟᱜ ᱠᱟᱱᱟ ᱮᱭᱟᱭ ᱜᱚᱴᱟᱝ ᱪᱩᱨᱤᱛ ᱢᱮᱱᱟᱜ ᱟᱠᱟᱫ ᱠᱚᱣᱟ, ᱡᱟᱦᱟᱸ ᱫᱚ ᱢᱤᱫ ᱠᱤᱛᱟᱹ ᱜᱟᱭᱟᱱ ᱨᱮ ᱪᱩᱨᱤᱛ ᱠᱚ ᱞᱮᱠᱟ ᱛᱮᱫᱚ ᱡᱚᱛᱷᱟᱛ ᱢᱮᱱᱟᱜ ᱟᱠᱟᱫ ᱠᱚᱣᱟ, ᱟᱫᱚ ᱡᱟᱦᱟᱸ ᱠᱚ ᱫᱚᱨᱠᱟᱨᱚᱜᱼᱟ, ᱦᱮᱸ ᱥᱮ᱾ ᱛᱚ ᱤᱱᱟᱹ ᱯᱚᱨᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱫᱚ ᱢᱮᱱᱟᱜ ᱟᱠᱟᱫᱟ ᱱᱚᱣᱟ ᱢᱤᱫ ᱠᱤᱛᱟᱹ ᱜᱟᱭᱟᱱ, ᱛᱚ ᱯᱩᱱ ᱟᱠᱷᱲᱟ ᱛᱮ ᱢᱮᱱᱟᱜ ᱟᱠᱟᱫᱟ᱾ ᱱᱚᱣᱟ ᱯᱩᱱ ᱟᱠᱷᱲᱟ ᱨᱮ ᱱᱤᱛᱚᱜ ᱫᱚ ᱯᱳᱭᱞᱳ ᱢᱤᱫ ᱟᱠᱷᱲᱟ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱢᱤᱫ ᱟᱠᱷᱲᱟ, ᱱᱚᱣᱟ ᱢᱤᱫ ᱟᱠᱷᱲᱟ ᱜᱮ ᱟᱵᱚ ᱪᱤᱠᱟᱹᱭᱟᱵᱚᱱ, ᱯᱟᱲᱦᱟᱣ ᱛᱟᱞᱟ ᱛᱮᱵᱚᱱ ᱜᱟᱞᱚᱪ ᱤᱫᱤᱭᱟ ᱡᱮ ᱱᱚᱣᱟ ᱜᱟᱭᱟᱱ ᱨᱮᱱᱟᱜ ᱥᱟᱨ ᱠᱟᱛᱷᱟ ᱠᱚ᱾ ᱛᱚ ᱡᱟᱦᱟᱸ ᱥᱴᱮᱡᱽ ᱨᱮ ᱡᱟᱦᱟᱸ ᱩᱫᱩᱜ ᱥᱚᱫᱚᱨᱚᱜᱼᱟ, ᱱᱚᱰᱮ ᱵᱚᱱ ᱧᱮᱞ ᱮᱫᱟ ᱟᱨᱟᱜ ᱜᱮᱸᱫᱟᱜ ᱥᱟᱦᱟᱜᱼᱟ, ᱵᱚᱭᱚᱥᱟᱱ ᱠᱩᱲᱤ ᱦᱚᱯᱚᱱ ᱠᱚ ᱧᱤᱫᱟᱹ ᱥᱠᱩᱞ, ᱥᱟᱭᱤᱱ ᱵᱳᱨᱰ ᱨᱮ ᱵᱟᱝᱞᱟ ᱛᱮ ᱚᱞ ᱢᱮᱱᱟᱜᱼᱟ, ᱢᱟᱫᱚᱵᱰᱤᱦᱤ ᱵᱚᱭᱚᱥᱠᱟ ᱱᱚᱭᱥᱚ ᱥᱟᱠᱷᱨᱚᱛᱟ ᱠᱮᱱᱫᱨᱚ, ᱵᱚᱨᱫᱷᱚᱢᱟᱱ᱾ ᱚᱱᱟ ᱥᱠᱩᱞ ᱚᱲᱟᱜ ᱨᱮ ᱱᱟᱱᱟ ᱦᱩᱱᱟᱹᱨ ᱩᱢᱮᱨᱟᱱ ᱛᱤᱨᱞᱟᱹ ᱠᱚ ᱯᱟᱲᱦᱟᱜ ᱠᱟᱱᱟ, ᱦᱮᱨᱤᱠᱮᱱ ᱟᱨ ᱞᱚᱱᱴᱷᱚᱱ ᱟᱞᱚ ᱡᱳᱞ ᱠᱟᱛᱮ᱾ ᱛᱚ ᱱᱤᱛᱚᱜ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱥᱴᱮᱡᱽ ᱨᱮ ᱱᱚᱝᱠᱟ ᱩᱫᱩᱜ ᱥᱚᱫᱚᱨ ᱫᱟᱠᱚ ᱥᱴᱮᱡᱽ ᱨᱮ᱾ ᱛᱚ ᱪᱤᱠᱟᱹ ᱢᱤᱫᱴᱟᱝ ᱧᱤᱫᱟᱹ ᱥᱠᱩᱞ ᱡᱟᱦᱟᱸ ᱫᱚᱠᱚ ᱢᱮᱛᱟᱜ ᱠᱟᱱᱟ ᱧᱩᱛᱩᱢ ᱢᱟᱫᱚᱵᱰᱤᱦᱤ ᱵᱚᱭᱚᱥᱠᱟ ᱱᱚᱭᱥᱚ ᱥᱟᱠᱷᱨᱚᱛᱟ ᱠᱮᱱᱫᱨᱚ ᱵᱚᱨᱫᱷᱚᱢᱟᱱ᱾ ᱦᱮᱸ, ᱵᱚᱨᱫᱷᱚᱢᱟᱱ ᱨᱮᱱᱟᱜ ᱪᱤᱛᱟᱹᱨ ᱱᱚᱰᱮ ᱞᱟᱹᱭᱚᱜ ᱠᱟᱱᱟ ᱥᱮ ᱢᱮᱱᱫᱟᱭ᱾ ᱪᱷᱤ, ᱚ, ᱚᱛ, ᱚ, ᱚᱝ, ᱚᱞ, ᱟ, ᱤ, ᱤᱨ, ᱤᱧ, ᱤᱨ, ᱫᱚᱦᱲᱟ᱾ ᱥᱩᱠᱷᱤ, ᱚ, ᱪᱚ, ᱞᱚ, ᱚᱪᱚᱞ, ᱫᱚᱦᱲᱟ᱾ ᱫᱷᱚᱱᱢᱩᱱᱤ, ᱚ, ᱫᱷᱚ, ᱢᱚ, ᱚᱫᱷᱚᱢ, ᱫᱚᱦᱲᱟ᱾ ᱢᱟᱭᱱᱚ, ᱱᱤᱨᱚᱠᱠᱷᱚᱨᱚᱛᱟ ᱥᱚᱢᱟᱡᱮᱨ ᱚᱵᱷᱤᱥᱟᱯ, ᱫᱚᱦᱲᱟ, ᱢᱟᱱᱮ ᱢᱩᱨᱠᱷᱚ ᱛᱟᱦᱮᱱ ᱫᱚ ᱥᱚᱢᱟᱡᱽ ᱨᱮᱭᱟᱜ ᱥᱟᱨᱟᱯ, ᱢᱮᱱᱫᱚ ᱫᱚᱦᱲᱟ ᱛᱮ ᱢᱮᱱᱫᱟᱭ᱾ ᱫᱷᱚᱱᱢᱩᱱᱤ, ᱚ, ᱠᱩᱲᱤ ᱠᱚ ᱥᱮᱫ ᱠᱚᱭᱚᱜ ᱠᱟᱛᱮ, ᱦᱮᱸᱫᱟ ᱢᱟᱹᱭᱡᱩ ᱠᱚ, ᱮᱱᱟᱧ ᱦᱤᱲᱤᱧ ᱠᱮᱫᱼᱟ, ᱢᱟ ᱱᱟ ᱵᱟᱪᱷᱟ, ᱱᱚᱣᱟᱴᱟᱜ ᱞᱟᱹᱭᱟᱹᱧ ᱯᱮᱥᱮ᱾ ᱡᱷᱚᱛᱚ ᱠᱚ ᱛᱷᱤᱨ ᱠᱚᱜᱼᱟ, ᱵᱟᱹᱧ ᱫᱤᱥᱟᱹ ᱫᱟᱲᱮᱭᱟᱜ ᱠᱟᱱᱟ᱾ ᱪᱷᱤᱛᱟᱹᱭ ᱢᱮᱱᱮᱫ ᱠᱟᱱᱟ, ᱜᱚᱲᱚᱢ ᱵᱩᱰᱷᱤ, ᱱᱤᱭᱟᱹ ᱵᱩᱲᱦᱤ ᱵᱤᱫᱟᱹᱞ ᱨᱮ ᱵᱟᱝ ᱥᱮᱢ ᱫᱤᱥᱟᱹ ᱠᱮᱫ, ᱪᱤᱠᱟᱹ ᱟᱠᱟᱱᱟ? ᱫᱤᱫᱤᱢᱩᱱᱤ ᱛᱚ ᱟᱹᱰᱤ ᱫᱷᱟᱣ ᱞᱟᱹᱭ ᱟᱠᱟᱫ ᱢᱮᱭᱟ, ᱵᱟᱢ ᱫᱤᱥᱟᱹ ᱫᱟᱲᱮᱭᱟᱜ ᱠᱟᱱᱟ᱾ ᱥᱩᱠᱷᱤ, ᱞᱟᱹᱭᱟᱠᱚ ᱵᱟᱝᱢᱟ ᱵᱩᱰᱷᱤ ᱞᱮᱱᱠᱷᱟᱱ ᱵᱩᱨᱫᱷᱤ ᱯᱟᱠᱚᱴᱚᱜᱼᱟ᱾ ᱫᱷᱚᱱᱢᱩᱱᱤ, ᱵᱟᱝ ᱵᱷᱟᱹᱭ, ᱤᱧᱟᱹᱜ ᱵᱩᱨᱫᱷᱤ ᱫᱚ ᱵᱷᱩᱛᱲᱟᱹ ᱟᱠᱟᱱᱟ᱾ ᱤᱧ ᱛᱚ ᱟᱨ ᱟᱯᱮ ᱞᱮᱠᱟᱱ ᱞᱚᱭᱟ ᱵᱚᱭᱚᱥᱟᱱ ᱠᱩᱲᱤ ᱛᱚᱧ ᱵᱟᱝ ᱠᱟᱱᱟ ᱡᱮ ᱥᱟᱱᱟᱢᱟᱜ ᱟᱸᱡᱚᱢ ᱥᱟᱶ ᱥᱟᱶᱛᱮ ᱢᱚᱱᱮ ᱵᱷᱤᱛᱤᱨ ᱨᱮ ᱜᱟᱛᱷᱟᱲᱚᱜᱼᱟ᱾ ᱛᱟᱯᱚᱨᱮ ᱢᱟᱭᱱᱚᱭ ᱞᱟᱹᱭᱫᱟ, ᱮ ᱜᱚᱲᱚᱢ ᱵᱩᱰᱷᱤ, ᱦᱟᱲᱟᱢ ᱛᱟᱢ ᱫᱚ ᱡᱟᱹᱯᱤᱫ ᱦᱚᱴᱚ ᱟᱠᱟᱫᱮᱭᱟ ᱥᱮ? ᱪᱷᱤᱛᱟᱹᱭ ᱞᱟᱹᱭᱫᱟ, ᱵᱟᱭ ᱡᱟᱹᱯᱤᱫ ᱦᱚᱴᱚ ᱞᱮᱠᱷᱟᱱ ᱧᱤᱫᱟᱹ ᱵᱮᱲᱟᱭ ᱯᱟᱦᱟᱨᱟᱭᱟ ᱪᱤᱠᱟᱹᱛᱮ? ᱥᱩᱠᱷᱤ, ᱜᱚᱲᱚᱢ ᱵᱩᱰᱷᱤ, ᱨᱟᱹᱜᱤᱭᱮᱱᱟᱢ ᱥᱮ ᱪᱮᱛᱟ? ᱫᱷᱚᱱᱢᱩᱱᱤ, ᱪᱮᱫᱟᱜ ᱫᱩᱧ ᱨᱟᱹᱜᱤᱜᱼᱟ? ᱢᱟᱭᱱᱚ, ᱮᱱᱟ ᱵᱟᱪᱷᱟ, ᱜᱚᱲᱚᱢ ᱵᱩᱰᱷᱤ ᱨᱮᱱᱟᱜ ᱵᱩᱰᱷᱤ ᱛᱮᱫ ᱫᱚᱵᱚᱱ ᱵᱟᱫ ᱠᱟᱜᱼᱟ, ᱥᱟᱨᱟᱫᱤᱱ ᱜᱮ ᱵᱳᱜᱮ ᱵᱟᱝ ᱟᱸᱡᱚᱢᱚᱜ ᱠᱟᱱᱟ᱾ ᱟᱨ ᱵᱚᱭᱚᱥ ᱜᱮ ᱵᱟᱝ ᱛᱤᱱᱟᱹᱜ ᱦᱩᱭ ᱟᱠᱟᱱ ᱛᱟᱭᱟ? ᱦᱮᱸ ᱥᱮ, ᱱᱚᱰᱮ ᱠᱚ ᱜᱟᱯᱟᱞ ᱢᱟᱨᱟᱣᱮᱫ ᱠᱟᱱᱟ᱾ ᱤᱱᱟᱹ ᱯᱚᱨᱮ ᱪᱷᱤᱛᱟᱹᱭ ᱢᱮᱱᱮᱫ ᱠᱟᱱᱟ, ᱚᱱᱟ ᱵᱮᱜᱚᱨ ᱡᱟᱦᱟᱸ ᱨᱮ ᱢᱚᱬᱮ ᱜᱚᱴᱟᱝ ᱠᱩᱲᱤ ᱠᱚ ᱛᱟᱦᱮᱱᱟ, ᱚᱸᱰᱮ ᱢᱤᱫᱴᱟᱝ ᱵᱩᱰᱷᱤ ᱛᱟᱦᱮᱸ ᱞᱮᱱᱠᱷᱟᱱ ᱩᱱᱤ ᱦᱚᱸᱭ ᱠᱩᱲᱤ ᱨᱩᱣᱟᱹᱲᱚᱜᱼᱟ᱾ ᱦᱮᱸ ᱥᱮ? ᱛᱚ ᱫᱷᱚᱱᱢᱩᱱᱤ ᱞᱟᱹᱭ, ᱮ ᱵᱟᱪᱷᱟ, ᱟᱯᱮ ᱫᱚ ᱚᱱᱠᱟ ᱜᱮ ᱟᱥᱤᱨᱵᱟᱫᱟᱹᱧ ᱯᱮ, ᱟᱨᱦᱚᱸ ᱫᱟᱨᱮ ᱨᱮ ᱱᱟᱣᱟ ᱥᱟᱠᱟᱢ ᱡᱮᱞᱮᱠᱟ ᱥᱮᱨᱢᱟ ᱠᱮ ᱥᱮᱨᱢᱟ ᱯᱟᱞᱚᱜᱼᱟ, ᱚᱱᱠᱟ ᱜᱤᱧ ᱯᱟᱞᱚ ᱨᱩᱣᱟᱹᱲᱚᱜ ᱢᱟ᱾ ᱦᱮᱸ ᱥᱮ, ᱫᱷᱚᱱᱢᱩᱱᱤ ᱢᱮᱱ ᱮᱫᱟᱭ᱾ ᱢᱟᱱᱮ ᱢᱮᱱᱫᱟ, ᱟᱫᱚ ᱜᱚᱲᱚᱢ ᱵᱩᱰᱷᱤ, ᱟᱢ ᱮᱥᱠᱟᱨ ᱜᱮ ᱥᱮᱫ ᱦᱟᱲᱟᱢ ᱢᱮᱦᱚᱸ? ᱛᱚ ᱥᱩᱠᱷᱤ, ᱵᱟᱝ ᱵᱷᱟᱹᱭ, ᱜᱚᱲᱚᱢ ᱵᱩᱰᱷᱤ ᱮᱥᱠᱟᱨ ᱜᱮᱭ ᱯᱟᱞᱚ ᱨᱩᱣᱟᱹᱲ ᱞᱮᱱᱠᱷᱟᱱ ᱵᱟᱝ ᱜᱟᱱᱚᱜᱼᱟ, ᱪᱮᱫᱟᱜ ᱥᱮ ᱦᱟᱲᱟᱢ ᱵᱟᱹᱯᱩᱲᱤᱡ ᱚᱠᱟ ᱠᱚᱨᱮ ᱪᱚᱭ ᱦᱟᱞᱮ ᱰᱟᱞᱮ ᱵᱟᱲᱟᱜᱼᱟ, ᱡᱚᱛᱚ ᱠᱚ ᱞᱟᱸᱫᱟᱭᱟ᱾ ᱛᱚ ᱡᱟᱭᱦᱳᱠ, ᱪᱷᱤᱛᱟᱹ ᱛᱟᱯᱚᱨᱮ ᱢᱮᱱᱮᱫᱟ, ᱮᱸᱰᱮᱠᱷᱟᱱ ᱵᱟᱱᱟ ᱦᱚᱲ ᱜᱮ? ᱫᱷᱚᱱᱢᱩᱱᱤ ᱞᱟᱹᱭ, ᱦᱮᱸ, ᱚᱱᱟ ᱜᱮᱛᱚ ᱵᱳᱜᱮᱜᱼᱟ᱾ ᱮᱱᱟ ᱠᱩᱲᱤ ᱠᱚ, ᱫᱤᱫᱤᱢᱩᱱᱤ ᱡᱟᱹᱱᱤᱡ ᱟᱫᱚ ᱵᱟᱭ ᱦᱤᱡᱩᱜᱼᱟ, ᱛᱮᱦᱮᱧ ᱫᱚᱵᱚᱱ ᱜᱚᱞᱯᱚ ᱞᱮᱜᱮ, ᱜᱚᱞᱚᱯ ᱞᱮᱜᱮ, ᱦᱮᱸᱥᱮ᱾ ᱤᱱᱟᱹ ᱯᱚᱨᱮ ᱪᱷᱤᱛᱟᱹᱭ ᱢᱮᱱᱮᱫ ᱠᱟᱱᱟ, ᱢᱟ ᱮᱸᱰᱮᱠᱷᱟᱱ, ᱢᱟ ᱱᱟ ᱯᱩᱛᱷᱤ ᱠᱚᱵᱚᱱ ᱥᱟᱢᱴᱟᱣ ᱞᱮᱜᱮ᱾ ᱥᱟᱱᱟᱢ ᱠᱚᱜᱮ ᱛᱤᱸᱜᱩᱭᱮᱱᱟᱠᱚ, ᱯᱩᱛᱷᱤ ᱠᱚ ᱥᱟᱢᱴᱟᱣ ᱛᱮ ᱢᱤᱫ ᱫᱷᱟᱨᱮ ᱠᱚ ᱫᱚᱦᱚᱭᱟ᱾ ᱫᱷᱚᱱᱢᱩᱱᱤ ᱞᱟᱹᱭᱫᱟᱭ, ᱥᱟᱹᱨᱤᱜᱮ ᱵᱷᱟᱹᱭ, ᱯᱟᱹᱦᱤᱞ ᱠᱟᱛᱷᱟᱧ ᱵᱷᱟᱵᱽᱱᱟ ᱞᱮᱠᱷᱟᱱ ᱪᱮᱫᱠᱟ ᱪᱚᱧ ᱵᱩᱡᱷᱟᱹᱣ ᱜᱚᱫᱟ᱾ ᱤᱱᱟᱹ ᱯᱚᱨᱮ ᱞᱟᱹᱭᱫᱟ ᱢᱟᱭᱱᱚ, ᱥᱟᱹᱨᱤ ᱜᱮᱥᱮ ᱪᱮᱛᱟ ᱜᱚᱲᱚᱢ? ᱫᱷᱚᱱᱢᱩᱱᱤ ᱢᱮᱱᱫᱟᱭ, ᱥᱟᱹᱨᱤ ᱵᱟᱝᱠᱷᱟᱱ? ᱚᱠᱚᱭ ᱠᱤ ᱢᱚᱱᱮ ᱟᱡᱟᱜ ᱥᱟᱡᱟᱣ ᱟᱠᱟᱱ ᱵᱟᱦᱟ ᱵᱟᱜᱟᱱ ᱨᱮ ᱨᱚᱦᱚᱲᱚᱜ ᱢᱟ? ᱚᱠᱚᱭ ᱠᱤ ᱠᱷᱚᱡᱟ ᱵᱩᱰᱷᱤᱜ ᱢᱟ? ᱫᱟᱨᱮ ᱞᱟᱯᱷᱟᱝ ᱨᱮ ᱵᱟᱦᱟ ᱡᱚᱠᱷᱚᱱ ᱥᱟᱲ ᱠᱚᱜᱼᱟ, ᱩᱱᱫᱚ ᱚᱱᱟ ᱵᱟᱦᱟᱭ ᱢᱚᱱᱮᱭᱟ ᱡᱟᱭᱡᱩᱜᱽ ᱜᱮ ᱚᱱᱠᱟ ᱨᱟᱹᱥᱠᱟᱹ ᱜᱮ ᱫᱟᱞᱟᱭ ᱫᱟᱞᱟᱭ ᱥᱟᱲ ᱠᱚᱜ ᱢᱟ᱾ ᱢᱮᱱᱠᱷᱟᱱ ᱵᱟᱦᱟ ᱡᱚᱠᱷᱚᱱ ᱚᱛ ᱨᱮ ᱧᱩᱨᱦᱟᱹᱜᱼᱟ, ᱥᱮᱛᱟᱜ ᱥᱤᱥᱤᱨ ᱨᱮ ᱡᱚᱠᱷᱚᱱ ᱦᱟᱣᱮᱫᱚᱜᱼᱟ ᱟᱨ ᱥᱤᱛᱩᱝ ᱨᱮᱱᱟᱜ ᱫᱟᱨᱟᱝ ᱫᱟᱨᱟᱝ ᱛᱟᱨᱟᱥ ᱛᱮ ᱡᱚᱠᱷᱚᱱ ᱵᱟᱦᱟ ᱜᱚᱥᱚᱜᱼᱟ, ᱩᱱᱫᱚ ᱚᱴᱟᱝᱚᱜᱼᱟ ᱵᱟᱦᱟ ᱨᱮᱱᱟᱜ ᱨᱩᱯ ᱟᱨ ᱥᱚᱸᱫᱷᱟᱲ ᱥᱚ, ᱫᱷᱟᱹᱨᱛᱤ ᱨᱮ ᱵᱟᱧᱪᱟᱣ ᱛᱟᱦᱮᱱ ᱨᱮᱱᱟᱜ ᱟᱸᱥ ᱦᱚᱸ ᱵᱤᱞᱤᱫ ᱢᱮᱱᱛᱮ ᱚᱴᱟᱝᱚᱜᱼᱟ᱾ ᱱᱤᱭᱟᱹ ᱜᱮᱛᱚ ᱵᱚᱥᱩᱢᱚᱛᱟ ᱨᱮᱱᱟᱜ ᱱᱤᱭᱚᱢ᱾ ᱡᱟᱱᱟᱢ ᱮᱱᱟᱢ ᱵᱟᱞᱮ ᱵᱮᱠᱮᱨ ᱵᱮᱠᱮᱨ, ᱮᱸᱜᱟᱛᱟᱜ ᱦᱚᱵᱚᱨ ᱠᱷᱚᱱ ᱦᱚᱥᱚᱨ ᱟᱬᱜᱚ ᱠᱟᱛᱮ ᱫᱟᱹᱲ ᱠᱮᱴᱮᱡ ᱮᱱᱟᱢ ᱦᱟᱥᱟ ᱫᱷᱩᱲᱤ ᱠᱚᱴᱟ ᱥᱟᱶ ᱥᱟᱶᱛᱮ ᱫᱷᱟᱹᱨᱛᱤ ᱨᱮᱭᱟᱜ ᱨᱩᱯ ᱜᱮ ᱵᱚᱫᱚᱞ ᱮᱱᱟ ᱟᱢ ᱴᱷᱮᱱ᱾ ᱵᱟᱨᱥᱤᱧ ᱜᱟᱱ ᱥᱩᱠ ᱨᱮᱭᱟᱜ ᱠᱩᱠᱢᱩ ᱟᱨ ᱵᱟᱝᱠᱷᱟᱱ ᱫᱩᱠ ᱨᱮᱭᱟᱜ ᱟᱠᱟᱭ ᱨᱟᱫᱟᱭ, ᱚᱱᱟ ᱫᱚᱥᱟᱨ ᱵᱮᱲᱟ ᱛᱟᱨᱟᱥᱤᱧ ᱞᱮᱱ ᱞᱮᱠᱟ ᱧᱮᱞ ᱧᱮᱞᱛᱮ ᱟᱢᱟᱜ ᱵᱚᱭᱚᱥ ᱦᱚᱸ ᱛᱟᱨᱟᱥᱤᱧ ᱟᱠᱟᱱᱟ᱾ ᱧᱟᱢ ᱟᱨ ᱵᱟᱝ ᱧᱟᱢ ᱨᱮᱱᱟᱜ ᱦᱤᱥᱟᱹᱵ ᱦᱤᱥᱟᱹᱵ ᱛᱮ ᱥᱮᱴᱮᱨᱚᱜᱼᱟ ᱟᱹᱭᱩᱵ᱾ ᱥᱟᱱᱟᱢ ᱢᱟᱭᱟ ᱛᱚᱯᱟᱜ ᱠᱟᱛᱮ ᱞᱟᱦᱟᱜ ᱟᱢ ᱥᱩᱨᱩ ᱵᱟᱹᱞᱤ ᱥᱮᱫ᱾ ᱵᱩᱡᱷᱟᱹᱣ ᱠᱮᱫᱟ ᱯᱮ ᱥᱟᱱᱟᱢ ᱜᱮ ᱢᱟᱭᱟ᱾ ᱛᱚ ᱱᱚᱰᱮ ᱫᱷᱚᱱᱢᱩᱱᱤᱭᱟᱜ ᱢᱤᱫᱴᱟᱝ ᱟᱭᱟᱜ ᱡᱤᱭᱚᱱ ᱨᱮᱱᱟᱜ ᱡᱟᱦᱟᱸ ᱚᱵᱷᱤᱜᱽᱜᱚᱛᱟ ᱥᱮ ᱟᱹᱱᱟᱹᱭᱠᱟᱹᱣ ᱥᱮ ᱚᱱᱩᱵᱷᱩᱛᱤ ᱱᱚᱰᱮ ᱥᱚᱫᱚᱨ ᱠᱮᱫᱟᱭ, ᱢᱮᱱᱫᱚ ᱦᱟᱹᱞᱤ, ᱢᱮᱱᱫᱚ ᱞᱚᱣᱟ ᱡᱩᱣᱟᱹᱱ ᱠᱩᱲᱤ ᱠᱚᱴᱷᱮᱱ, ᱦᱮᱸᱥᱮ᱾ ᱛᱚ ᱟᱡ ᱡᱚᱠᱷᱚᱱ ᱡᱩᱣᱟᱹᱱᱮ ᱛᱟᱦᱮᱸ ᱠᱟᱱᱟ, ᱩᱱ ᱚᱠᱛᱚ ᱨᱮᱱᱟᱜ ᱠᱟᱛᱷᱟ ᱱᱚᱰᱮ ᱫᱷᱚᱱᱢᱩᱱᱤ ᱱᱩᱠᱩ ᱢᱟᱭᱱᱚ, ᱪᱷᱤᱛᱟᱹ, ᱦᱮᱸ, ᱱᱩᱠᱩ ᱥᱟᱢᱟᱝ ᱨᱮ ᱱᱚᱣᱟ ᱠᱟᱛᱷᱟ ᱠᱚ ᱟᱭᱟᱜ ᱡᱟᱦᱟᱸ, ᱱᱚᱣᱟ ᱫᱚ ᱟᱵᱚ ᱵᱟᱥᱛᱚᱵ ᱥᱟᱹᱨᱤᱭᱟᱜ ᱠᱟᱱᱟ᱾ ᱦᱮᱸ ᱥᱮ, ᱱᱚᱣᱟ ᱜᱟᱭᱟᱱ ᱨᱮ ᱱᱚᱝᱠᱟ ᱡᱟᱦᱟᱸ ᱫᱷᱚᱱᱢᱩᱱᱤ ᱢᱮᱱᱮᱫ ᱠᱟᱱᱟ, ᱟᱹᱰᱤ ᱥᱟᱹᱨᱤᱭᱟᱜ ᱠᱟᱱᱟ᱾ ᱢᱤᱫᱴᱟᱝ ᱡᱚᱠᱷᱚᱱ ᱡᱩᱣᱟᱹᱱ ᱩᱢᱮᱨ ᱨᱮ ᱠᱚᱲᱟ ᱛᱟᱢ ᱠᱩᱲᱤ, ᱛᱚ ᱱᱚᱝᱠᱟ ᱢᱤᱫᱴᱟᱝ ᱞᱟᱯᱷᱟᱝ ᱨᱮ ᱥᱮ ᱥᱟᱨᱟ ᱜᱷᱟᱹᱲᱤᱡ ᱜᱮ ᱠᱩᱥᱤ ᱨᱟᱹᱥᱠᱟᱹ ᱛᱟᱦᱮᱱ ᱮᱵᱚᱝ ᱫᱩᱞᱟᱹᱲ ᱥᱟᱹᱜᱟᱹᱭ ᱨᱮ ᱡᱚᱯᱲᱟᱣ, ᱦᱮᱸ, ᱢᱮᱱᱫᱚ ᱚᱱᱮ ᱚᱱᱠᱟ ᱥᱟᱱᱟᱭᱮᱭᱟ᱾ ᱛᱚ ᱞᱟᱹᱭᱫᱟᱭ, ᱜᱚᱥᱚᱜᱼᱟ ᱩᱱᱫᱚ ᱚᱴᱟᱝ ᱵᱟᱦᱟ ᱨᱮᱱᱟᱜ ᱨᱩᱯ ᱫᱚ ᱟᱨ ᱥᱚᱸᱫᱷᱟᱲ ᱥᱚ, ᱫᱷᱟᱹᱨᱛᱤ ᱨᱮ ᱵᱟᱧᱪᱟᱣ ᱛᱟᱦᱮᱱᱟ ᱟᱨ ᱥᱚ ᱢᱤᱫ ᱜᱷᱟᱹᱲᱤᱡ ᱛᱮᱜᱮ ᱠᱤᱱᱛᱩ ᱪᱤᱠᱟᱹᱜᱼᱟ᱾ ᱡᱚᱠᱷᱚᱱ ᱢᱤᱫᱴᱟᱝ ᱥᱟᱲ ᱵᱟᱦᱟ ᱵᱟᱦᱟ ᱠᱚᱜᱼᱟ, ᱫᱟᱨᱮ ᱨᱮ ᱢᱚᱡᱽ ᱧᱮᱞᱚᱜᱼᱟ, ᱠᱤᱱᱛᱩ ᱡᱚᱠᱷᱚᱱ ᱚᱱᱟ ᱜᱚᱥᱚ ᱠᱟᱛᱮ ᱧᱩᱨᱦᱟᱹ ᱜᱚᱫᱚᱜᱼᱟ, ᱮᱸᱰᱮᱠᱷᱟᱱ ᱜᱮ ᱚᱱᱟ ᱨᱮᱱᱟᱜ ᱫᱚ ᱠᱳᱱᱳ ᱢᱩᱞᱞᱚ ᱥᱮ ᱫᱟᱢ ᱫᱚ ᱵᱟᱝ ᱛᱟᱦᱮᱱᱟ᱾ ᱚᱱᱠᱟᱜᱮ ᱱᱤᱭᱟᱹ ᱟᱵᱚᱣᱟᱜ ᱢᱟᱹᱱᱢᱤ ᱡᱤᱭᱚᱱ ᱨᱮᱱᱟᱜ ᱡᱟᱦᱟᱸ ᱩᱢᱮᱨ ᱥᱮ ᱦᱚᱲᱢᱚ ᱨᱮᱱᱟᱜ ᱨᱩᱯ ᱜᱩᱱ, ᱦᱮᱸ ᱥᱮ, ᱚᱱᱟ ᱦᱚᱸ ᱠᱤᱱᱛᱩ ᱢᱤᱫ ᱫᱤᱱ ᱵᱟᱹᱭ ᱵᱟᱹᱭ ᱛᱮ ᱪᱤᱠᱟᱹᱜᱼᱟ, ᱛᱚ ᱪᱟᱵᱟᱜᱼᱟ, ᱦᱟᱥᱟ ᱫᱷᱩᱲᱤ ᱠᱚᱴᱟᱥᱟ ᱫᱷᱟᱹᱨᱛᱤ ᱨᱮᱭᱟᱜ ᱨᱩᱯ ᱜᱮ ᱞᱟᱹᱭᱫᱟ ᱠᱤᱱᱛᱩ ᱵᱚᱫᱚᱞᱚᱜᱼᱟ᱾ ᱡᱚᱠᱷᱚᱱ ᱜᱮ ᱡᱩᱣᱟᱹᱱ ᱨᱮ ᱡᱚᱠᱷᱚᱱ ᱵᱟᱯᱞᱟᱜ ᱟᱢ, ᱚᱱᱟ ᱯᱚᱨᱮ ᱜᱮ ᱟᱢᱟᱜ ᱫᱚ ᱠᱤᱱᱛᱩ ᱪᱤᱠᱟᱹ ᱢᱤᱫᱴᱟᱝ ᱟᱞᱟᱫᱟ ᱨᱩᱯ ᱧᱟᱢᱟ ᱥᱮ ᱵᱚᱫᱚᱞᱚᱜᱼᱟ᱾ ᱵᱟᱨᱥᱤᱧ ᱜᱟᱱ ᱥᱩᱠ ᱨᱮᱭᱟᱜ ᱠᱩᱠᱢᱩ ᱟᱨ ᱫᱩᱠ ᱨᱮᱭᱟᱜ ᱟᱫᱟᱭ ᱠᱟᱫᱟᱭ ᱛᱮᱜᱮ ᱚᱱᱟ ᱛᱟᱨᱟᱥᱤᱧ ᱵᱮᱲᱟ ᱞᱮᱠᱟᱜᱮ ᱧᱮᱞ ᱧᱮᱞ ᱛᱮ ᱟᱢᱟᱜ ᱵᱚᱭᱚᱥ ᱦᱚᱸ ᱠᱤᱱᱛᱩ ᱞᱟᱹᱭᱫᱟ ᱚᱱᱠᱟᱜᱮ ᱯᱟᱨᱚᱢ ᱪᱟᱵᱟᱜᱼᱟ ᱥᱮ ᱵᱤᱞᱚᱢᱚᱜᱼᱟ᱾ ᱦᱮᱸ, ᱛᱟᱨᱯᱚᱨᱮ ᱞᱟᱹᱭᱫᱟᱭ, ᱚᱱᱟ ᱚᱠᱛᱚ ᱥᱚᱦᱟᱜᱤ ᱵᱚᱞᱚᱱᱟ, ᱛᱤ ᱛᱷᱟᱭᱚᱭᱟ᱾ ᱥᱚᱦᱟᱜᱤ, ᱥᱟᱵᱟᱥ, ᱥᱟᱵᱟᱥ, ᱥᱟᱱᱟᱢ ᱠᱚ ᱢᱤᱫ ᱥᱟᱶᱛᱮ, ᱫᱤᱫᱤᱢᱩᱱᱤ, ᱟᱢ? ᱥᱚᱦᱟᱜᱤ, ᱦᱮᱸ, ᱤᱧ ᱜᱮ᱾ ᱵᱚᱞᱚ ᱠᱟᱛᱮ, ᱜᱚᱲᱚᱢ ᱵᱩᱰᱷᱤᱭᱟᱜ ᱠᱟᱛᱷᱟᱧ ᱟᱸᱡᱚᱢᱮᱫ ᱛᱟᱦᱮᱸᱫ᱾ ᱥᱟᱹᱨᱤᱜᱮ ᱜᱚᱲᱚᱢ, ᱥᱩᱨ ᱛᱮ ᱪᱟᱞᱟᱣ ᱠᱟᱛᱮ ᱟᱢ ᱞᱮᱠᱟ ᱥᱟᱢᱴᱟᱣ ᱠᱟᱛᱮ ᱠᱟᱛᱷᱟ ᱞᱟᱹᱞᱟᱹᱭ ᱥᱟᱱᱛᱟᱲ ᱛᱤᱨᱞᱟᱹ ᱫᱚ ᱛᱤᱥ ᱦᱚᱸ ᱵᱟᱹᱧ ᱧᱮᱞ ᱟᱠᱟᱫ ᱠᱚᱣᱟ᱾ ᱫᱷᱚᱱᱢᱩᱱᱤ ᱢᱮᱱᱮᱫ ᱠᱟᱱᱟᱭ, ᱫᱤᱫᱤᱢᱩᱱᱤ, ᱛᱮᱦᱮᱧ ᱟᱫᱚ ᱯᱟᱲᱦᱟᱜ ᱵᱟᱝ ᱥᱟᱱᱟᱭᱮᱫ ᱞᱮᱭᱟ, ᱚᱱᱟᱛᱮ ᱯᱩᱛᱷᱤ ᱠᱚᱞᱮ ᱥᱟᱢᱴᱟᱣ ᱟᱠᱟᱫᱟ᱾ ᱥᱚᱦᱟᱜᱤ, ᱴᱷᱤᱠ ᱜᱮᱭᱟ, ᱛᱮᱦᱮᱧ ᱫᱚᱵᱚᱱ ᱜᱚᱞᱚᱯᱟᱭᱟ᱾ ᱜᱚᱲᱚᱢ, ᱟᱢᱟᱜ ᱢᱤᱫᱴᱟᱝ ᱠᱟᱛᱷᱟ ᱤᱧᱟᱹᱜ ᱢᱚᱱᱮᱨᱮ ᱵᱮᱡᱟᱭ ᱛᱟᱨᱠᱳᱜ ᱠᱟᱱᱟ᱾ ᱫᱷᱚᱱᱢᱩᱱᱤ, ᱪᱮᱫ ᱠᱟᱛᱷᱟ? ᱥᱚᱦᱟᱜᱤ, ᱚᱱᱮ ᱥᱟᱱᱟᱢᱟᱜ ᱜᱮ ᱢᱟᱭᱟ᱾ ᱪᱤᱛᱟᱹ, ᱟᱞᱮᱭᱟᱜ ᱥᱟᱱᱟᱢ ᱠᱟᱛᱷᱟ ᱟᱸᱡᱚᱢ ᱟᱠᱟᱫᱟ᱾ ᱥᱚᱦᱟᱜᱤ, ᱪᱤᱠᱟᱹ ᱟᱠᱟᱱᱟ? ᱟᱯᱮ ᱛᱚ ᱟᱨ ᱤᱧᱟᱹᱜ ᱫᱚ ᱵᱟᱯᱮ ᱚᱠᱛᱟᱭᱮᱫ ᱛᱟᱦᱮᱸᱫ᱾ ᱞᱟᱡᱟᱣ ᱨᱮᱱᱟᱜ ᱫᱚ ᱪᱮᱫ ᱢᱮᱱᱟᱜᱼᱟ? ᱥᱴᱮᱡᱽ ᱥᱟᱢᱟᱝ ᱥᱮᱫ ᱪᱟᱞᱟᱣ ᱠᱟᱛᱮᱫ, ᱥᱟᱹᱨᱤᱜᱮ ᱜᱚᱲᱚᱢ, ᱱᱤᱭᱟᱹ ᱫᱷᱟᱹᱨᱛᱤ ᱨᱮ ᱢᱟᱭᱟ ᱥᱩᱛᱟᱹᱢᱤᱡ ᱢᱮᱱᱟᱜᱼᱟ᱾ ᱢᱟᱭᱱᱚ, ᱫᱤᱫᱤᱢᱩᱱᱤ, ᱪᱮᱫᱟᱜ ᱚᱱᱟ ᱠᱟᱛᱷᱟ ᱢᱮᱱᱮᱫ ᱠᱟᱱᱟ? ᱥᱚᱦᱟᱜᱤ, ᱵᱟᱲᱟᱭᱟᱯᱮ ᱪᱮᱫᱟᱜ ᱱᱚᱣᱟ ᱱᱟᱢᱟᱞ ᱫᱤᱥᱚᱢ ᱛᱤᱧ ᱦᱮᱡ ᱟᱠᱟᱱᱟ? ᱥᱩᱠᱷᱤ, ᱢᱮᱱᱫᱟ, ᱪᱮᱫᱟᱜ? ᱥᱚᱦᱟᱜᱤ, ᱢᱟᱭᱟ ᱥᱩᱛᱟᱹᱢ ᱵᱟᱝ ᱛᱚᱯᱟᱜ ᱫᱟᱲᱮᱭᱟᱜ ᱠᱟᱱᱛᱮ᱾ ᱫᱷᱚᱱᱢᱩᱱᱤ, ᱢᱟᱭᱟ ᱥᱩᱛᱟᱹᱢ? ᱥᱚᱦᱟᱜᱤ ᱞᱟᱹᱭᱫᱟ, ᱦᱳᱭ ᱜᱚᱲᱚᱢ᱾ ᱪᱤᱛᱟᱹ, ᱚᱠᱚᱭᱟᱜ ᱢᱟᱭᱟ ᱫᱤᱫᱤᱢᱩᱱᱤ? ᱥᱚᱦᱟᱜᱤ ᱞᱟᱹᱭᱫᱟᱭ, ᱛᱚᱣᱟ ᱫᱟᱨᱮᱭᱟᱜ ᱢᱟᱭᱟ᱾ ᱤᱧ ᱟᱭᱳ ᱤᱧ ᱡᱟᱱᱟᱢ ᱟᱠᱟᱫᱤᱧᱟᱭ ᱟᱨ ᱮ ᱮᱢ ᱠᱟᱣᱫᱤᱧᱟ ᱫᱩᱠ᱾ ᱚᱱᱟ ᱵᱮᱜᱚᱨ ᱟᱫᱚ ᱪᱮᱫ ᱦᱚᱸ ᱵᱟᱭ ᱮᱢ ᱠᱟᱣᱫᱤᱧᱟ᱾ ᱢᱤᱫᱴᱟᱝ ᱜᱤᱫᱽᱨᱟᱹ ᱡᱚᱠᱷᱚᱱ ᱡᱟᱱᱟᱢᱚᱜᱼᱟ, ᱩᱱᱫᱚ ᱛᱤᱱᱟᱹᱜ ᱨᱟᱹᱥᱠᱟᱹ ᱡᱤᱣᱤ ᱢᱚᱱᱮ ᱟᱛᱮᱫ ᱪᱮᱨᱮᱡ ᱪᱮᱨᱮᱡ ᱛᱮ ᱮᱸᱜᱟᱛ ᱦᱚᱛᱮᱡ ᱛᱮᱭ ᱩᱯᱨᱩᱢᱚᱜᱼᱟ ᱱᱚᱣᱟ ᱵᱚᱥᱩᱢᱚᱛᱟ ᱥᱟᱶ᱾ ᱮᱸᱜᱟᱛᱟᱜ ᱛᱤ ᱥᱟᱵ ᱠᱟᱛᱮ, ᱪᱟᱪᱚ ᱡᱩᱰᱤ ᱠᱟᱛᱮ, ᱨᱟᱹᱥᱠᱟᱹ ᱛᱮ ᱟᱭᱟᱜ ᱞᱟᱹᱵᱤᱫ ᱡᱟᱸᱜᱟ ᱛᱮ ᱯᱟᱹᱣᱲᱤ ᱜᱤᱰᱤᱭᱟ᱾ ᱱᱚᱣᱟ ᱦᱟᱦᱟᱲᱟᱜ ᱫᱷᱟᱹᱨᱛᱤ ᱨᱮ ᱨᱟᱜ ᱞᱟᱸᱫᱟ ᱟᱛᱮᱫ ᱮᱸᱜᱟᱛᱟᱜ ᱢᱚᱪᱟ ᱠᱷᱚᱱ ᱥᱮᱬᱟᱭᱟᱭ ᱨᱚᱲ᱾ ᱢᱮᱱᱠᱷᱟᱱ ᱤᱧᱟᱹᱜ ᱢᱚᱞᱚᱝ ᱨᱮᱫᱚ ᱚᱱᱠᱟ ᱫᱚ ᱵᱟᱝ ᱜᱷᱚᱴᱟᱣ ᱟᱠᱟᱱᱟ᱾ ᱤᱧ ᱟᱭᱳᱣᱟᱜ ᱛᱤ ᱥᱟᱵ ᱵᱟᱹᱧ ᱧᱮᱞ ᱟᱠᱟᱫᱟ᱾ ᱤᱧᱟᱹᱜ ᱱᱚᱣᱟ ᱵᱟᱨᱭᱟ ᱢᱮᱫ ᱛᱮ ᱮᱱ ᱨᱮᱦᱚᱸ ᱵᱟᱹᱧ ᱛᱚᱯᱟᱜ ᱫᱟᱲᱮᱭᱟᱜ ᱠᱟᱱᱟ ᱢᱟᱭᱟ ᱥᱩᱛᱟᱹᱢ, ᱚᱱᱟᱛᱤᱧ ᱯᱟᱸᱡᱟ ᱵᱟᱲᱟᱭᱮ ᱠᱟᱱᱟ ᱱᱚᱣᱟ ᱱᱟᱢᱟᱞ ᱫᱤᱥᱚᱢ ᱨᱮ᱾ ᱪᱷᱤᱛᱟᱹ ᱚᱠᱟᱨᱮ ᱢᱮᱱᱟᱭᱟ ᱥᱚᱦᱟᱜᱤ ᱵᱟᱹᱧ ᱵᱟᱰᱟᱭᱟ, ᱛᱚᱵᱮᱧ ᱟᱸᱡᱚᱢ ᱟᱠᱟᱫᱟ ᱱᱚᱣᱟ ᱱᱟᱢᱟᱞ ᱫᱤᱥᱚᱢ ᱨᱮᱜᱮ ᱚᱠᱟᱨᱮ ᱪᱚ ᱢᱮᱱᱟᱭᱟ᱾ ᱢᱟᱭᱱᱚ, ᱫᱤᱫᱤᱢᱩᱱᱤ, ᱟᱢᱟᱜ ᱠᱟᱛᱷᱟ ᱵᱟᱝᱞᱮ ᱵᱩᱡᱷᱟᱹᱣ ᱫᱟᱲᱮᱭᱟᱜ ᱠᱟᱱᱟ᱾ ᱦᱮᱸᱥᱮ, ᱢᱟᱭᱱᱚ ᱢᱮᱱᱮᱫ ᱠᱟᱱᱟ᱾ ᱥᱚᱦᱟᱜᱤ ᱢᱮᱱᱫᱟᱭ, ᱚᱱᱟ ᱫᱚ ᱵᱟᱝ ᱵᱩᱡᱷᱟᱹᱣ ᱨᱮᱱᱟᱜ ᱠᱟᱛᱷᱟ ᱜᱮ᱾ ᱮᱸᱰᱮᱠᱷᱟᱱ ᱢᱟ ᱛᱚᱵᱮ ᱟᱸᱡᱚᱢ ᱯᱮ᱾ ᱡᱟᱦᱟᱸᱭᱟᱜ ᱦᱮᱢ ᱦᱚᱵᱚᱨᱤᱧ ᱦᱟᱨᱟ ᱟᱠᱟᱱᱟ, ᱯᱳᱭᱞᱳ ᱛᱮᱫᱚᱧ ᱵᱟᱰᱟᱭᱮ ᱛᱟᱦᱮᱸᱫ ᱩᱱᱤ ᱜᱮ ᱤᱧ ᱟᱭᱳ ᱫᱚ᱾ ᱢᱮᱱᱠᱷᱟᱱ ᱦᱟᱨᱟ ᱥᱟᱶ ᱥᱟᱶ ᱛᱤᱧ ᱵᱟᱰᱟᱭ ᱟᱠᱟᱫᱟ ᱵᱟᱝᱢᱟ ᱤᱧ ᱟᱭᱳ ᱫᱚᱭ ᱜᱚᱡ ᱟᱠᱟᱱᱟ᱾ ᱩᱱ ᱫᱚ ᱩᱱᱤ ᱫᱚ ᱤᱧ ᱢᱟᱨᱟᱝ ᱟᱭᱳ, ᱟᱨ ᱠᱟᱹᱴᱤᱡ ᱡᱚᱠᱷᱚᱱᱤᱧ ᱦᱟᱨᱟᱭᱮᱱᱟ ᱩᱱ ᱫᱚᱧ ᱵᱟᱰᱟᱭ ᱠᱮᱫᱟ ᱵᱟᱝᱢᱟ ᱤᱧ ᱟᱭᱳ ᱫᱚ ᱵᱟᱧᱪᱟᱣ ᱜᱮ ᱢᱮᱱᱟᱭᱟ, ᱢᱮᱱᱟᱭᱟ ᱱᱚᱣᱟ ᱱᱟᱢᱟᱞ ᱨᱮ᱾ ᱫᱷᱚᱱᱢᱩᱱᱤ ᱪᱤᱠᱟᱹᱛᱮ ᱥᱮ ᱪᱮᱫᱟᱜ ᱜᱮᱭ ᱦᱮᱡ ᱮᱱᱟ ᱥᱚᱦᱟᱜᱤ? ᱦᱟᱛᱚᱢ ᱢᱚᱪᱟᱨᱤᱧ ᱟᱸᱡᱚᱢ ᱟᱠᱟᱫᱟ ᱡᱮ ᱤᱧᱟᱹᱜ ᱵᱚᱭᱚᱥ ᱡᱚᱠᱷᱚᱱ 3 ᱪᱟᱸᱫᱚ, ᱩᱱ ᱡᱚᱠᱷᱚᱡ ᱤᱧ ᱟᱭᱳ ᱤᱧ ᱜᱤᱛᱤᱡ ᱵᱟᱹᱜᱤ ᱦᱚᱴᱚ ᱠᱟᱛᱮᱫ ᱮ ᱚᱰᱚᱠ ᱪᱟᱞᱟᱣ ᱟᱠᱟᱱᱟ ᱮᱴᱟᱜ ᱦᱚᱲ ᱥᱟᱶ᱾ ᱥᱩᱠᱷᱤ, ᱟᱢ ᱵᱟᱵᱟ? ᱥᱚᱦᱟᱜᱤ, ᱡᱟᱦᱟᱸᱭᱟᱜ ᱢᱚᱞᱚᱝ ᱟᱛᱟᱨ ᱜᱮᱭᱟ, ᱩᱱᱤᱭᱟᱜ ᱫᱚ ᱥᱟᱱᱟᱢᱟᱜ ᱟᱛᱟᱨᱟ᱾ ᱤᱧ ᱵᱟᱵᱟ ᱫᱚ ᱢᱤᱫᱴᱟᱝ ᱢᱟᱛᱟᱞ, ᱮᱠᱮᱱ ᱢᱟᱛᱟᱞ ᱫᱚ ᱵᱟᱝ, ᱠᱩᱢᱵᱽᱲᱩ ᱦᱚᱸ᱾ ᱚᱱᱟ ᱠᱩᱢᱵᱽᱲᱩ ᱠᱷᱟᱹᱛᱤᱨ ᱛᱮ ᱢᱤᱫᱴᱟᱝ ᱦᱚᱲᱮ ᱜᱚᱡ ᱞᱮᱫᱮᱭᱟ, ᱚᱱᱟᱛᱮ ᱱᱤᱛ ᱦᱚᱸ ᱡᱤᱦᱩᱞ ᱨᱮᱭ ᱥᱮᱭᱟᱜ ᱠᱟᱱᱟ᱾ ᱟᱨ ᱩᱱᱠᱤᱱ ᱵᱟᱱᱟ ᱦᱚᱲ ᱠᱷᱟᱹᱛᱤᱨ ᱛᱮᱜᱮ ᱤᱧ ᱫᱚ ᱱᱤᱛᱚᱜ ᱫᱚ ᱥᱟᱥᱟᱝ ᱪᱷᱟᱹᱰᱣᱤ᱾ ᱫᱷᱚᱱᱢᱩᱱᱤ, ᱥᱟᱥᱟᱝ ᱪᱷᱟᱹᱰᱣᱤ? ᱥᱚᱦᱟᱜᱤ, ᱦᱳᱭ, ᱧᱮᱞ ᱧᱮᱯᱮᱞ ᱥᱟᱨ ᱥᱟᱹᱜᱩᱱ ᱛᱟᱞᱟᱛᱮ ᱱᱮᱸᱰᱟ ᱞᱮᱱᱟ ᱥᱟᱹᱜᱩᱱ ᱵᱟᱯᱞᱟ ᱨᱮᱱᱟᱜ ᱥᱟᱹᱜᱩᱱ ᱢᱟᱦᱟ᱾ ᱱᱮᱸᱰᱟ ᱢᱟᱦᱟ ᱨᱮ ᱡᱟᱶᱟᱭ ᱵᱟᱹᱵᱩᱣᱟᱜ ᱚᱡᱚᱜ ᱤᱛᱟᱹᱫ ᱥᱩᱱᱩᱢ ᱥᱟᱥᱟᱝ ᱠᱚ ᱚᱡᱚᱜ ᱞᱤᱫᱤᱧ ᱛᱟᱦᱮᱸᱫ, ᱢᱮᱱᱠᱷᱟᱱ ᱡᱟᱶᱟᱭ ᱵᱟᱹᱵᱩ ᱫᱚ ᱵᱟᱭ ᱥᱮᱴᱮᱨ ᱟᱠᱟᱱᱟ᱾ ᱥᱩᱠᱷᱤ, ᱵᱟᱭ ᱥᱮᱴᱮᱨ ᱟᱠᱟᱱᱟ? ᱥᱚᱦᱟᱜᱤ, ᱦᱳᱭ, ᱱᱟᱣᱟ ᱯᱮᱲᱟ ᱰᱟᱦᱟᱨ ᱨᱮᱠᱚ ᱟᱸᱡᱚᱢ ᱟᱠᱟᱫᱟ ᱤᱧ ᱟᱭᱳ ᱵᱟᱵᱟᱣᱟᱜ ᱠᱟᱹᱢᱤ, ᱰᱟᱦᱟᱨ ᱠᱷᱚᱱ ᱜᱮᱠᱚ ᱨᱩᱣᱟᱹᱲ ᱪᱟᱞᱟᱣ ᱟᱠᱟᱱᱟ᱾ ᱚᱡᱚᱜ ᱥᱟᱥᱟᱝ ᱥᱩᱱᱩᱢ ᱦᱚᱲᱢᱚ ᱨᱮᱜᱮ ᱨᱚᱦᱚᱲ ᱟᱠᱟᱱᱟ᱾ ᱨᱟᱜ, ᱤᱧ ᱟᱭᱳᱧ ᱧᱟᱢ ᱞᱮᱠᱷᱟᱱ ᱠᱩᱞᱤᱭᱮᱭᱟᱹᱧ, ᱪᱮᱫᱟᱜ ᱟᱢ ᱫᱚᱢ ᱡᱟᱱᱟᱢ ᱞᱤᱫᱤᱧ ᱟᱨ ᱪᱮᱫᱟᱜ ᱜᱮ ᱡᱟᱱᱟᱢ ᱥᱟᱶ ᱥᱟᱶᱛᱮ ᱵᱩᱞᱩᱝ ᱫᱟᱜ ᱧᱩ ᱦᱚᱪᱚ ᱠᱟᱛᱮᱫ ᱵᱟᱭ ᱜᱚᱡ ᱟᱠᱟᱫᱤᱧᱟ ᱪᱮᱫᱟᱜ? ᱨᱟᱜ ᱨᱟᱜ ᱛᱮᱭ ᱫᱩᱲᱩᱵ ᱮᱱᱟ᱾ ᱟᱨ ᱟᱨᱟᱣ ᱜᱮᱸᱫᱟᱜ ᱵᱟᱹᱭ ᱵᱟᱹᱭ ᱛᱮ ᱟᱬᱜᱚᱭᱮᱱᱟ, ᱥᱴᱮᱡᱽ ᱧᱩᱛᱟᱹᱛ ᱮᱱᱟ᱾ ᱛᱚ ᱱᱚᱣᱟ ᱞᱮᱠᱟᱛᱮ ᱯᱳᱭᱞᱳ ᱡᱟᱦᱟᱸ ᱟᱠᱷᱲᱟ, ᱚᱱᱟ ᱫᱚ ᱠᱤᱱᱛᱩ ᱱᱚᱰᱮ ᱜᱮ ᱢᱩᱪᱟᱹᱫ ᱟᱠᱟᱱᱟ᱾ ᱦᱮᱸ ᱥᱮ? ᱱᱚᱣᱟ ᱯᱩᱭᱞᱩ ᱟᱠᱷᱲᱟ ᱱᱚᱰᱮ ᱵᱚᱱ ᱢᱩᱪᱟᱹᱫ ᱟᱠᱟᱱᱟ᱾ ᱟᱨ ᱚᱱᱟ ᱞᱮᱠᱟᱛᱮ ᱵᱚᱱ ᱧᱮᱞ ᱠᱮᱫᱟ ᱡᱮ ᱢᱤᱫᱴᱟᱝ ᱫᱩᱠᱷᱟᱹᱞᱤ ᱪᱤᱛᱟᱹᱨ ᱢᱮᱱᱫᱚ ᱥᱚᱦᱟᱜᱤᱭᱟᱜ ᱱᱚᱣᱟ ᱵᱚᱨᱫᱷᱚᱢᱟᱱ ᱡᱟᱦᱟᱸ ᱥᱠᱩᱞ ᱨᱮ, ᱧᱤᱫᱟᱹ ᱥᱠᱩᱞ ᱨᱮ ᱚᱸᱰᱮ ᱫᱤᱫᱤᱢᱩᱱᱤ ᱞᱮᱠᱟᱛᱮ ᱯᱟᱲᱦᱟᱣ ᱞᱟᱹᱜᱤᱫ ᱛᱮ ᱦᱤᱡᱩᱜ ᱠᱟᱱ ᱛᱟᱦᱮᱸ ᱠᱟᱱᱟ ᱚᱸᱰᱮᱱ ᱠᱚ, ᱡᱟᱦᱟᱸ ᱫᱚ ᱫᱷᱚᱱᱢᱩᱱᱤ, ᱥᱩᱠᱷᱤ, ᱦᱮᱸ᱾ ᱛᱚ ᱱᱩᱠᱩ ᱚᱸᱰᱮ ᱢᱟᱭᱱᱚ ᱱᱩᱠᱩ ᱩᱱᱠᱩ ᱥᱟᱶᱛᱮ ᱡᱚᱠᱷᱚᱱ ᱟᱭᱟᱜ ᱠᱟᱛᱷᱟ ᱜᱟᱯᱟᱞ ᱢᱟᱨᱟᱣ ᱛᱟᱞᱟᱛᱮ ᱥᱚᱦᱟᱜᱤᱭᱟᱜ ᱡᱟᱦᱟᱸ ᱟᱭᱟᱜ ᱩᱯᱨᱩᱢ ᱥᱮ ᱟᱡ ᱫᱚ ᱚᱠᱚᱭ ᱠᱟᱱᱟᱭ, ᱦᱮᱸ, ᱛᱚ ᱱᱚᱰᱮ ᱪᱮᱫᱟᱜ ᱮ ᱦᱮᱡ ᱟᱠᱟᱱᱟ ᱱᱟᱢᱟᱞ ᱫᱤᱥᱚᱢ ᱛᱮ, ᱱᱚᱰᱮ ᱟᱡ ᱨᱮᱱ ᱱᱩᱠᱩ ᱡᱟᱦᱟᱸᱭ ᱯᱟᱹᱴᱷᱩᱣᱟᱹ ᱞᱮᱠᱟᱛᱮ ᱢᱮᱱᱟᱜ ᱟᱠᱟᱫ ᱠᱚᱣᱟ ᱫᱷᱚᱱᱢᱩᱱᱤ, ᱥᱩᱠᱷᱤ, ᱢᱟᱭᱱᱚ, ᱦᱮᱸ, ᱱᱩᱠᱩ ᱴᱷᱮᱱ ᱟᱭᱟᱜ ᱥᱮᱫᱟᱭᱟᱜ ᱠᱟᱛᱷᱟᱭ, ᱦᱩᱰᱤᱧ ᱵᱟ ᱜᱤᱫᱽᱨᱟᱹ ᱩᱢᱮᱨ ᱨᱮᱱᱟᱜ ᱠᱟᱛᱷᱟᱭ ᱱᱚᱰᱮ ᱩᱱᱠᱩ ᱴᱷᱮᱱᱮ ᱞᱟᱹᱭ ᱥᱚᱫᱚᱨᱮᱫ ᱠᱟᱱᱟ, ᱦᱮᱸ ᱥᱮ᱾ ᱛᱚ ᱤᱱᱟᱹ ᱯᱚᱨᱮ ᱵᱟᱨ ᱟᱠᱷᱲᱟ ᱨᱮᱵᱚᱱ ᱧᱮᱞᱟ, ᱛᱤᱨᱭᱳ ᱚᱨᱚᱝ ᱟᱸᱡᱚᱢᱚᱜᱼᱟ ᱫᱩᱠᱷᱞᱤ ᱨᱟᱦᱟᱛᱮ, ᱨᱟᱫᱷᱤ ᱯᱟᱜᱽᱞᱤ ᱥᱚᱦᱟᱜᱤ ᱛᱟᱠᱚᱣᱟᱜ ᱚᱲᱟᱜ ᱪᱷᱟᱴᱠᱟ ᱴᱷᱮᱱᱮ ᱫᱟᱹᱲ ᱦᱤᱡᱩᱜᱼᱟ ᱦᱚᱦᱚ ᱦᱚᱦᱚ ᱛᱮ᱾ ᱨᱟᱫᱷᱤ ᱢᱟᱹᱭ, ᱪᱟᱞᱟᱜ ᱠᱟᱹᱱᱟᱹᱧ ᱵᱤᱴᱤ, ᱵᱚᱞᱚ ᱠᱟᱛᱮ ᱟᱞᱚᱢ ᱨᱟᱜᱟ, ᱟᱫᱚ ᱛᱤᱥ ᱦᱚᱸ ᱵᱟᱹᱧ ᱵᱟᱹᱜᱤᱭᱟᱢᱟ᱾ ᱠᱟᱹᱴᱤᱡ ᱛᱷᱤᱨ᱾ ᱳ, ᱨᱟᱹᱜᱤ ᱟᱠᱟᱱᱟᱢ, ᱵᱟᱢ ᱨᱚᱲᱟ, ᱟᱫᱚ ᱛᱤᱥ ᱦᱚᱸ ᱵᱟᱹᱧ ᱵᱟᱹᱜᱤᱭᱟᱢᱟ᱾ ᱟᱫᱚ ᱟᱞᱚᱢ ᱨᱟᱜᱟ, ᱥᱚᱦᱟᱜᱤ ᱵᱚᱞᱚᱱᱟ᱾ ᱟᱢ ᱫᱚ ᱚᱠᱚᱭ? ᱨᱟᱫᱷᱤ, ᱦᱟ ᱦᱟ ᱦᱟ, ᱵᱟᱢ ᱴᱷᱟᱹᱣᱠᱟᱹ ᱫᱟᱲᱮᱭᱟᱹᱧ ᱠᱟᱱᱟ, ᱤᱧ ᱫᱚ ᱢᱟᱹᱭ ᱮᱸᱜᱟᱛ᱾ ᱥᱚᱦᱟᱜᱤ, ᱢᱟᱹᱭ ᱮᱸᱜᱟᱛ? ᱚᱠᱚᱭ ᱢᱟᱹᱭ? ᱨᱟᱫᱷᱤ, ᱵᱟᱢ ᱴᱷᱟᱹᱣᱠᱟᱹᱭᱟᱹᱧ ᱤᱧ ᱢᱟᱹᱭ? ᱥᱚᱦᱟᱜᱤ, ᱵᱟᱝ ᱛᱚ ᱵᱟᱹᱧ ᱴᱷᱟᱹᱣᱠᱟᱹᱭᱟ᱾ ᱪᱮᱫ ᱛᱟᱭ ᱧᱩᱛᱩᱢ? ᱨᱟᱫᱷᱤ, ᱵᱟᱹᱧ ᱵᱟᱰᱟᱭᱟ᱾ ᱥᱚᱦᱟᱜᱤ, ᱵᱟᱢ ᱵᱟᱰᱟᱭᱟ? ᱟᱢᱨᱮᱱ ᱢᱟᱹᱭᱟᱜ ᱧᱩᱛᱩᱢ ᱟᱢ ᱵᱟᱢ ᱵᱟᱰᱟᱭᱟ? ᱨᱟᱫᱷᱤ, ᱟᱢᱮᱢ ᱵᱟᱰᱟᱭᱟ? ᱥᱚᱦᱟᱜᱤ, ᱤᱧ ᱫᱚ ᱪᱤᱠᱟᱹᱛᱤᱧ ᱵᱟᱰᱟᱭᱟ? ᱤᱧ ᱫᱩᱧ ᱧᱮᱞ ᱟᱠᱟᱫᱮ ᱛᱮ? ᱟᱪᱪᱷᱟ, ᱚᱠᱟᱨᱮᱭ ᱛᱟᱦᱮᱱᱟ? ᱨᱟᱫᱷᱤ, ᱵᱟᱹᱧ ᱵᱟᱰᱟᱭᱟ᱾ ᱩᱱᱤᱜᱤᱧ ᱯᱟᱸᱡᱟᱭᱮ ᱠᱟᱱᱟ᱾ ᱵᱟᱹᱭ ᱵᱟᱹᱭ ᱛᱮ ᱮᱴᱟᱜ ᱥᱮᱫ ᱟᱹᱪᱩᱨ ᱠᱟᱛᱮ, ᱢᱟᱹᱭ ᱟᱞᱚᱢ ᱨᱟᱜᱟ, ᱪᱟᱞᱟᱜ ᱠᱟᱹᱱᱟᱹᱧ ᱵᱤᱴᱤ, ᱧᱤᱨ᱾ ᱚᱱᱟ ᱚᱠᱛᱚ ᱫᱷᱚᱱᱢᱩᱱᱤ ᱵᱚᱞᱚᱱᱟ᱾ ᱫᱷᱚᱱᱢᱩᱱᱤ ᱢᱮᱱᱫᱟᱭ, ᱦᱮᱸ ᱡᱟᱹᱱᱤᱡ ᱟᱡ ᱨᱮᱱ ᱟᱫ ᱟᱠᱟᱱ ᱢᱟᱹᱭ ᱮ ᱯᱟᱸᱡᱟᱭᱮ ᱠᱟᱱᱟ᱾ ᱩᱱᱤᱭᱟᱜ ᱠᱟᱛᱷᱟ ᱵᱷᱟᱵᱽᱱᱟ ᱵᱷᱟᱵᱽᱱᱟ ᱛᱮᱜᱮ ᱡᱟᱹᱱᱤᱡ ᱮ ᱯᱟᱜᱽᱞᱤ ᱟᱠᱟᱱᱟ᱾ ᱥᱚᱦᱟᱜᱤ, ᱩᱱᱤ ᱫᱚᱢ ᱴᱷᱟᱹᱣᱠᱟᱹᱭᱮ ᱛᱮ? ᱫᱷᱚᱱᱢᱩᱱᱤ, ᱵᱟᱝᱜᱮ, ᱛᱚᱵᱮᱧ ᱟᱸᱡᱚᱢ ᱟᱠᱟᱫᱟ ᱟᱨᱟᱢᱵᱟᱜᱽ ᱥᱩᱨ ᱢᱤᱫᱴᱟᱝ ᱟᱛᱳ ᱨᱮᱭ ᱛᱟᱦᱮᱸ ᱠᱟᱱᱟ᱾ ᱚᱸᱰᱮ ᱠᱷᱚᱱᱟᱜ 5-6 ᱢᱟᱦᱟ ᱞᱟᱦᱟ ᱱᱚᱣᱟ ᱟᱛᱳ ᱛᱮᱭ ᱦᱮᱡ ᱟᱠᱟᱱᱟ᱾ ᱵᱟᱡᱟᱨ ᱨᱮᱱᱟᱜ ᱥᱠᱩᱞ ᱚᱲᱟᱜ ᱨᱮᱭ ᱛᱟᱦᱮᱱ ᱠᱟᱱᱟ᱾ ᱮᱢᱱᱤ ᱫᱚ ᱵᱩᱜᱤ ᱜᱮᱭ ᱛᱟᱦᱮᱱᱟ, ᱢᱮᱱᱠᱷᱟᱱ ᱵᱚᱦᱚᱜ ᱵᱟᱹᱲᱤᱡ ᱞᱮᱱᱠᱷᱟᱱ ᱚᱱᱠᱟ ᱟᱡ ᱨᱮᱱ ᱢᱟᱹᱭᱮ ᱯᱟᱸᱡᱟ ᱵᱟᱲᱟᱭᱮᱭᱟ᱾ ᱥᱚᱦᱟᱜᱤ, ᱪᱮᱫ ᱮᱢ ᱡᱚᱢᱟ? ᱫᱷᱚᱱᱢᱩᱱᱤ, ᱯᱟᱜᱽᱞᱤ ᱦᱚᱲᱟᱜ ᱪᱮᱫ ᱮ ᱡᱚᱢᱟ? ᱫᱷᱚᱱᱢᱩᱱᱤ ᱞᱟᱹᱭᱫᱟ, ᱯᱟᱜᱽᱞᱤ ᱦᱚᱲᱟᱜ ᱟᱵᱟᱨ ᱡᱚᱢ ᱟᱨ ᱛᱟᱦᱮᱱ ᱨᱮᱱᱟᱜ ᱴᱷᱤᱠᱟᱹᱱᱟ? ᱡᱟᱠ, ᱩᱱᱤᱭᱟᱜ ᱠᱟᱛᱷᱟ ᱫᱚ ᱵᱟᱫ ᱠᱟᱜ ᱢᱮ᱾ ᱥᱚᱦᱟᱜᱤ, ᱪᱮᱫ ᱵᱮᱯᱟᱨ? ᱟᱸᱜᱟ ᱯᱟᱭᱟᱨ ᱨᱮᱜᱮᱢ ᱦᱤᱨᱤ ᱠᱤᱫᱤᱧ ᱫᱚ? ᱫᱷᱚᱱᱢᱩᱱᱤ, ᱦᱳᱭ, ᱟᱢᱟᱜ ᱠᱟᱛᱷᱟᱧ ᱟᱸᱡᱚᱢ᱾ ᱥᱚᱦᱟᱜᱤ, ᱤᱧᱟᱹᱜ? ᱫᱷᱚᱱᱢᱩᱱᱤ, ᱟᱢᱟᱜ ᱠᱟᱛᱷᱟ ᱟᱸᱡᱚᱢ ᱠᱟᱛᱮ ᱪᱟᱞᱟᱣ ᱧᱤᱫᱟᱹ ᱵᱟᱹᱧ ᱡᱟᱹᱯᱤᱫ ᱫᱟᱲᱮ ᱠᱟᱣᱫᱟ᱾ ᱛᱤᱥ ᱦᱚᱸ ᱵᱟᱹᱧ ᱵᱷᱟᱵᱽᱱᱟ ᱫᱟᱲᱮ ᱠᱟᱣᱫᱟ ᱟᱢ ᱞᱮᱠᱟᱱ ᱠᱩᱲᱤ ᱜᱤᱫᱽᱨᱟᱹᱣᱟᱜ ᱡᱤᱭᱚᱱ ᱨᱮᱦᱚᱸ ᱱᱤᱝᱠᱟᱹᱱᱟᱜ ᱜᱷᱚᱴᱚᱱᱟ ᱜᱷᱚᱴᱟᱣ ᱟᱠᱟᱱᱟ ᱢᱮᱱᱛᱮ᱾ ᱥᱟᱹᱨᱤᱜᱮ ᱱᱚᱣᱟ ᱫᱷᱟᱹᱨᱛᱤ ᱨᱮ ᱡᱷᱚᱛᱚᱣᱟᱜ ᱛᱟᱭᱚᱢ ᱨᱮᱜᱮ ᱦᱟᱦᱟᱲᱟᱜ ᱨᱮᱱᱟᱜ ᱠᱩᱲᱦᱟᱹ᱾ ᱢᱟᱥᱮ ᱢᱟᱥᱮ ᱵᱷᱟᱭ, ᱟᱢᱟᱜ ᱡᱤᱭᱚᱱ ᱨᱮᱱᱟᱜ ᱵᱟᱝ ᱞᱟᱹᱭ ᱟᱠᱟᱫ ᱠᱟᱛᱷᱟ ᱠᱚ ᱟᱸᱡᱚᱢᱟᱹᱧ ᱢᱮ᱾ ᱟᱪᱪᱷᱟ, ᱟᱢᱟᱜ ᱡᱟᱦᱟᱱ ᱠᱟᱹᱢᱤ ᱵᱟᱹᱱᱩᱜᱼᱟ ᱛᱚ? ᱥᱚᱦᱟᱜᱤ ᱞᱟᱹᱭᱫᱟ, ᱵᱟᱝ, ᱠᱟᱹᱢᱤ ᱫᱩᱧ ᱥᱟᱢᱴᱟᱣ ᱟᱠᱟᱫᱟ᱾ ᱫᱷᱚᱱᱢᱩᱱᱤ ᱞᱟᱹᱭᱫᱟᱭ, ᱟᱢ ᱦᱟᱛᱚᱢ ᱫᱚᱭ ᱚᱠᱟᱭᱮᱱᱟ? ᱛᱟᱨᱯᱚᱨᱮ ᱥᱚᱦᱟᱜᱤ ᱢᱮᱱᱫᱟᱭ, ᱠᱟᱹᱢᱤ ᱪᱟᱞᱟᱣ ᱟᱠᱟᱱᱟ᱾ ᱟᱪᱪᱷᱟ, ᱢᱟ ᱱᱚᱰᱮ ᱜᱮᱞᱟᱝ ᱫᱩᱲᱩᱵ ᱞᱮᱱ ᱜᱮ᱾ ᱵᱟᱱᱟ ᱦᱚᱲ ᱜᱮ ᱩᱥᱩᱞ ᱧᱚᱜ ᱡᱟᱭᱜᱟ ᱨᱮᱠᱤᱱ ᱫᱩᱲᱩᱵᱼᱟ᱾ ᱢᱟ ᱞᱟᱹᱭ ᱢᱮ, ᱪᱮᱫ ᱮᱢ ᱞᱟᱹᱭ ᱮᱫᱟ? ᱫᱷᱚᱱᱢᱩᱱᱤ, ᱪᱮᱫ ᱦᱚᱸ ᱵᱟᱝ, ᱢᱚᱱᱮᱭᱮᱫᱟ ᱛᱚ? ᱥᱚᱦᱟᱜᱤ, ᱵᱟᱝ ᱜᱮ, ᱪᱮᱫ ᱟᱵᱟᱨᱤᱧ ᱢᱚᱱᱮᱭᱟ? ᱫᱷᱚᱱᱢᱩᱱᱤ ᱞᱟᱹᱭᱫᱟᱭ, ᱟᱪᱪᱷᱟ, ᱟᱢ ᱟᱭᱳ ᱛᱚ ᱵᱟᱢ ᱧᱮᱞ ᱟᱠᱟᱫᱮᱭᱟ, ᱮᱸᱰᱮᱠᱷᱟᱱ ᱧᱟᱢ ᱞᱮᱱᱠᱷᱟᱱ ᱴᱷᱟᱹᱣᱠᱟᱹᱭᱟᱢ ᱪᱤᱠᱟᱹᱛᱮ? ᱥᱚᱦᱟᱜᱤ, ᱠᱩᱞᱤ ᱵᱟᱲᱟ ᱠᱟᱛᱮᱫ ᱵᱚᱭᱚᱥᱟᱱ ᱛᱤᱨᱞᱟᱹ ᱧᱟᱢ ᱞᱮᱠᱷᱟᱱ ᱜᱤᱧ ᱠᱩᱞᱤ ᱵᱟᱲᱟᱭᱮᱫ ᱠᱚᱣᱟ, ᱟᱨ ᱩᱱᱤ ᱵᱟᱧᱪᱟᱣ ᱢᱮᱱᱟᱭ ᱠᱷᱟᱱ ᱩᱱᱤᱭᱟᱜ ᱢᱚᱱᱮ ᱨᱮ ᱠᱤ ᱤᱧᱟᱹᱜ ᱠᱟᱛᱷᱟ ᱢᱤᱫ ᱨᱩᱛᱤ ᱦᱚᱸ ᱵᱟᱝ ᱩᱯᱮᱞᱚᱜ ᱠᱟᱱᱟ? ᱛᱤᱸᱜᱩᱱᱟᱭ᱾ ᱫᱷᱚᱱᱢᱩᱱᱤ ᱛᱤᱸᱜᱩᱱᱟᱭ, ᱟᱢᱟᱜ ᱵᱟᱯᱞᱟ ᱪᱤᱠᱟᱹ ᱞᱮᱠᱟᱛᱮ ᱨᱟᱹᱯᱩᱫ ᱮᱱᱟ, ᱚᱱᱟ ᱫᱚ ᱦᱚᱞᱟ ᱪᱷᱚᱲᱮ ᱪᱷᱚᱲᱮᱧ ᱟᱸᱡᱚᱢ ᱠᱮᱫᱟ᱾ ᱢᱟᱥᱮ ᱛᱮᱦᱮᱧ ᱯᱟᱥᱱᱟᱣ ᱧᱚᱜ ᱠᱟᱛᱮᱫ ᱞᱟᱹᱭᱟᱹᱧ ᱢᱮ᱾ ᱥᱚᱦᱟᱜᱤ ᱞᱟᱹᱭᱫᱟᱭ, ᱤᱧᱟᱹᱜ ᱡᱟᱱᱟᱢ ᱨᱮᱱᱟᱜ ᱠᱟᱛᱷᱟ ᱫᱚ ᱟᱸᱡᱚᱢ ᱟᱠᱟᱫ ᱦᱚᱞᱟ᱾ ᱤᱧ ᱡᱚᱠᱷᱚᱱ 8 ᱠᱞᱟᱥ ᱨᱤᱧ ᱯᱟᱲᱦᱟᱜ ᱠᱟᱱ ᱛᱟᱦᱮᱸ ᱠᱟᱱᱟ, ᱚᱱᱟ ᱚᱠᱛᱚ ᱟᱪᱠᱟ ᱜᱮ ᱯᱮᱲᱟ ᱠᱚ ᱞᱟᱜᱟᱣ ᱮᱱᱟ᱾ ᱢᱟᱨᱟᱝᱵᱟ ᱱᱟᱣᱟ ᱯᱮᱲᱟ ᱵᱟᱭ ᱨᱩᱣᱟᱹᱲ ᱞᱮᱫ ᱠᱚᱣᱟ᱾ ᱥᱟᱨ ᱥᱟᱹᱜᱩᱱ ᱠᱟᱛᱮᱫ ᱵᱟᱯᱞᱟ ᱨᱮᱱᱟᱜ ᱥᱟᱹᱜᱩᱱ ᱢᱟᱦᱟ ᱜᱚᱴᱟᱭᱮᱱᱟ᱾ ᱚᱱᱟ ᱟᱸᱡᱚᱢ ᱠᱟᱛᱮᱫ 10 ᱥᱮᱨᱢᱟ ᱨᱮᱱᱟᱜ ᱩᱢᱮᱨ ᱨᱮᱜᱮ ᱟᱥᱟᱲ ᱨᱮᱱᱟᱜ ᱫᱟᱜ ᱞᱮᱠᱟ ᱪᱷᱟᱹᱯᱞᱟᱹᱣ ᱠᱟᱛᱮᱫ ᱨᱟᱹᱥᱠᱟᱹ ᱥᱟᱲᱮᱨ ᱞᱮᱱᱟ ᱤᱧᱟᱹᱜ ᱡᱤᱣᱤ ᱢᱚᱱᱮ ᱨᱮ᱾ ᱟᱨ ᱢᱚᱬᱮ ᱜᱚᱴᱟᱝ ᱦᱟᱨᱟ ᱜᱚᱫᱚᱜ ᱠᱩᱲᱤ ᱜᱤᱫᱽᱨᱟᱹ ᱞᱮᱠᱟᱜᱮ ᱫᱟᱨᱟᱭ ᱠᱟᱱ ᱫᱤᱱ ᱨᱮᱱᱟᱜ ᱠᱟᱛᱷᱟ ᱠᱚ ᱵᱷᱟᱵᱽᱱᱟ ᱠᱟᱛᱮᱫ ᱢᱤᱫᱴᱟᱝ ᱢᱤᱫᱴᱟᱝ ᱵᱟᱦᱟ ᱜᱩᱛᱩ ᱠᱟᱛᱮ ᱛᱮᱭᱟᱨ ᱞᱮᱫ ᱛᱟᱦᱮᱸ ᱠᱟᱹᱱᱟᱹᱧ ᱡᱩᱰᱟᱹᱥᱤ ᱵᱟᱦᱟ ᱢᱟᱞᱟ, ᱢᱮᱱᱠᱷᱟᱱ ᱚᱱᱟ ᱫᱚ ᱜᱚᱥᱚ ᱟᱠᱟᱱᱟ᱾ ᱵᱟᱯᱞᱟ ᱦᱤᱞᱳᱜ ᱰᱟᱦᱟᱨ ᱜᱮᱠᱚ ᱟᱸᱡᱚᱢ ᱠᱮᱫᱟ, ᱤᱧ ᱟᱭᱳ ᱫᱚ ᱛᱩᱲᱩᱠ ᱥᱟᱶᱮ ᱩᱰᱩᱠ ᱪᱟᱞᱟᱣ ᱟᱠᱟᱱᱟ ᱟᱨ ᱤᱧ ᱵᱟ ᱫᱚ ᱡᱤᱦᱟᱹᱞ ᱨᱮ ᱢᱮᱱᱟᱭᱟ, ᱯᱮᱲᱟ ᱫᱚ ᱵᱟᱠᱚ ᱥᱮᱴᱮᱨ ᱟᱠᱟᱱᱟ᱾ ᱡᱤᱣᱤ ᱨᱮᱱᱟᱜ ᱮᱛᱚᱦᱚᱵ ᱨᱮᱜᱮ ᱤᱧᱟᱹᱜ ᱡᱤᱣᱤ ᱢᱚᱱᱮ ᱨᱮᱱᱟᱜ ᱦᱟᱹᱨᱭᱟᱹᱲ ᱠᱩᱠᱢᱩ ᱥᱚᱢᱟᱡᱽ ᱟᱹᱨᱤ ᱨᱮᱱᱟᱜ ᱮᱞᱟᱝ ᱛᱮ ᱡᱷᱟᱞᱥᱟᱣ ᱟᱠᱟᱱᱟ ᱢᱚᱱᱮ ᱫᱩᱠ ᱛᱮ᱾ ᱚᱱᱟ ᱛᱟᱭᱚᱢ ᱯᱩᱱ ᱢᱟᱦᱟ ᱛᱟᱭᱚᱢ ᱜᱮ ᱦᱟᱛᱚᱢ ᱥᱟᱶ ᱱᱚᱣᱟ ᱟᱛᱳ ᱨᱤᱧ ᱦᱮᱡ ᱟᱠᱟᱱᱟ ᱱᱟᱢᱟᱞ ᱠᱟᱹᱢᱤ᱾ ᱟᱫᱚ ᱥᱟᱱᱟᱢᱟᱜ ᱜᱮᱯᱮ ᱵᱟᱰᱟᱭᱟ, ᱧᱮᱞ ᱧᱮᱞ ᱛᱮ ᱯᱩᱱ ᱥᱮᱨᱢᱟ ᱯᱟᱨᱚᱢ ᱟᱠᱟᱱᱟ, ᱢᱮᱱᱠᱷᱟᱱ ᱢᱚᱱᱮ ᱨᱮᱭᱟᱜ ᱥᱮᱸᱜᱮᱞ ᱫᱚ ᱵᱟᱝ ᱤᱬᱤᱡ ᱟᱠᱟᱱᱟ᱾ ᱱᱤᱛ ᱦᱚᱸ ᱢᱚᱜᱚᱫ ᱢᱚᱜᱚᱫ ᱵᱚᱨᱥᱤ ᱥᱮᱸᱜᱮᱞ ᱞᱮᱠᱟ ᱡᱩᱞᱩᱜ ᱠᱟᱱᱟ᱾ ᱡᱟᱹᱱᱤᱡ ᱡᱤᱣᱤ ᱢᱩᱪᱟᱹᱫᱚᱜ ᱫᱷᱟᱹᱵᱤᱡ ᱱᱚᱣᱟ ᱥᱮᱸᱜᱮᱞ ᱡᱩᱞ ᱨᱮᱜᱮ ᱛᱟᱦᱮᱱᱟ᱾ ᱤᱱᱟᱹ ᱯᱚᱨᱮ ᱫᱷᱚᱱᱢᱩᱱᱤ ᱢᱮᱱᱫᱟᱭ, "ᱵᱟᱝ ᱜᱚᱲᱚᱢ, ᱚᱱᱟ ᱫᱚ ᱵᱟᱝ ᱦᱩᱭ ᱫᱟᱲᱮᱭᱟᱜᱼᱟ, ᱟᱢᱟᱜ ᱪᱮᱫ ᱜᱮ ᱵᱚᱭᱮᱥ ᱯᱟᱨᱚᱢ ᱟᱠᱟᱱᱟ᱾ ᱯᱟᱹᱦᱤᱞ ᱠᱟᱛᱷᱟ ᱦᱤᱲᱤᱧ ᱢᱮ, ᱢᱚᱱᱮ ᱢᱮ ᱢᱤᱫᱴᱟᱝ ᱦᱮᱸᱫᱮ ᱧᱤᱫᱟᱹ ᱨᱮᱱᱟᱜ ᱵᱟᱹᱲᱤᱡ ᱦᱮᱸᱫᱮ ᱠᱩᱠᱢᱩ ᱢᱤᱫ ᱜᱷᱟᱹᱲᱤᱡ ᱞᱟᱹᱜᱤᱫ ᱢᱚᱱᱮ ᱠᱚᱪᱟᱨᱮ ᱩᱯᱮᱞ ᱞᱮᱱᱟ᱾ ᱧᱤᱫᱟᱹ ᱯᱟᱨᱚᱢ ᱥᱟᱶ ᱥᱟᱶᱛᱮ ᱥᱤᱧ ᱪᱟᱸᱫᱳᱣᱟᱜ ᱢᱟᱨᱥᱟᱞ ᱛᱮ ᱚᱱᱟ ᱫᱚ ᱚᱴᱟᱝ ᱟᱠᱟᱱᱟ᱾ ᱢᱤᱫᱴᱟᱝ ᱢᱟᱹᱱᱢᱤᱭᱟᱜ ᱛᱟᱲᱟᱢ ᱰᱟᱦᱟᱨ ᱨᱮ ᱟᱹᱰᱤ ᱞᱮᱠᱟᱱ ᱡᱟᱸᱜᱮ ᱫᱟᱨᱟᱢ ᱥᱮᱴᱮᱨᱚᱜᱼᱟ, ᱢᱮᱱᱠᱷᱟᱱ ᱢᱟᱹᱱᱢᱤᱭᱟᱜ ᱡᱤᱭᱚᱱ ᱨᱮᱱᱟᱜ ᱡᱤᱣᱤ ᱡᱤᱭᱟᱹᱲ ᱡᱷᱟᱨᱱᱟ ᱫᱟᱜ ᱫᱚ ᱞᱤᱸᱜᱤᱱ ᱜᱮ ᱛᱟᱦᱮᱱᱟ᱾ ᱱᱟᱹᱭ ᱠᱟᱛᱟᱨᱮ ᱨᱚᱦᱚᱲ ᱵᱟᱹᱞᱤ ᱪᱮᱛᱟᱱ ᱨᱮ ᱟᱹᱰᱤ ᱞᱮᱠᱟᱱ ᱡᱤᱵᱽ ᱡᱤᱭᱟᱹᱞᱤᱭᱟᱜ ᱯᱟᱸᱡᱟ ᱵᱟᱹᱭᱥᱟᱹᱜᱼᱟ᱾ ᱫᱟᱜ ᱦᱮᱡ ᱥᱮᱴᱮᱨ ᱞᱮᱱᱠᱷᱟᱱ ᱚᱱᱟ ᱫᱚ ᱢᱤᱞᱟᱹᱜᱼᱟ᱾ ᱱᱟᱭᱠᱮ ᱚᱱᱟᱭ ᱢᱚᱱᱮ ᱫᱚᱦᱚᱭᱟ᱾ ᱥᱚᱦᱟᱜᱤ, ᱜᱚᱲᱚᱢ, ᱢᱚᱱᱮ ᱨᱮᱱᱟᱜ ᱫᱟᱜᱽ ᱫᱚ ᱵᱟᱝ ᱢᱤᱞᱟᱹᱜᱼᱟ, ᱚᱱᱟ ᱫᱚ ᱡᱤᱣᱤ ᱢᱩᱪᱟᱹᱫᱚᱜ ᱫᱷᱟᱹᱵᱤᱡ ᱦᱮᱸᱫᱮ ᱜᱮ ᱞᱟᱴᱷᱟ ᱛᱟᱦᱮᱱᱟ᱾ ᱫᱷᱚᱱᱢᱩᱱᱤ ᱢᱮᱱᱮᱫ ᱠᱟᱱᱟᱭ, ᱫᱟᱜᱽ ᱛᱟᱦᱮᱱᱟ ᱢᱮᱱᱛᱮ ᱚᱱᱟ ᱫᱚ ᱫᱟᱜᱽ ᱥᱮᱫ ᱠᱚᱭᱚᱜ ᱠᱟᱛᱮ ᱡᱤᱭᱚᱱ ᱵᱷᱳᱨ ᱱᱚᱝᱠᱟ ᱵᱷᱟᱵᱽᱛᱮ ᱡᱤᱣᱤ ᱛᱚ ᱟᱨ ᱵᱟᱢ ᱠᱷᱟᱸᱰᱟᱣ ᱫᱟᱲᱮᱭᱟᱜᱼᱟ᱾ ᱚᱱᱟ ᱠᱚᱫᱚ ᱦᱤᱲᱤᱧ ᱢᱮ, ᱟᱨ ᱟᱢᱟᱜ ᱛᱚ ᱵᱟᱯᱞᱟ ᱜᱮ ᱵᱟᱝ ᱦᱩᱭ ᱟᱠᱟᱱᱟ᱾ ᱟᱢ ᱟᱭᱳ ᱵᱟᱵᱟ ᱠᱤᱱᱟᱜ ᱫᱳᱥ ᱟᱠᱟᱫᱟ, ᱢᱮᱱᱠᱷᱟᱱ ᱟᱢᱟᱜ ᱫᱳᱥ ᱫᱚ ᱵᱟᱹᱱᱩᱜᱼᱟ᱾ ᱮᱸᱰᱮᱠᱷᱟᱱ ᱪᱮᱫᱟᱜ ᱚᱱᱟ ᱠᱟᱛᱷᱟ ᱵᱷᱟᱵᱽᱱᱟ ᱠᱟᱛᱮ ᱟᱢᱟᱜ ᱡᱤᱭᱚᱱ ᱫᱚᱢ ᱪᱟᱵᱟᱭᱮᱫᱟ? ᱟᱢ ᱫᱚ ᱟᱨᱦᱚᱸ ᱱᱟᱣᱟ ᱠᱟᱨᱛᱮ ᱡᱤᱭᱚᱱ ᱮᱛᱚᱦᱚᱵ ᱢᱮ, ᱮᱛᱚᱦᱚᱵ ᱦᱩᱭᱩᱜ ᱛᱟᱢᱟ᱾ ᱦᱮᱸ, ᱛᱮᱦᱮᱧ ᱠᱷᱚᱱᱟᱜ ᱚᱱᱟ ᱠᱚ ᱠᱟᱛᱷᱟ ᱦᱤᱲᱤᱧ ᱢᱮ, ᱞᱟᱹᱭ ᱢᱮ, ᱦᱤᱲᱤᱧ ᱨᱮᱱᱟᱜ ᱮᱢ ᱨᱤᱠᱟᱹᱭᱟ, ᱢᱟ ᱞᱟᱹᱭ ᱢᱮ ᱢᱟ᱾ ᱥᱚᱦᱟᱜᱤ, ᱦᱮᱸᱧ ᱨᱤᱠᱟᱹᱭᱟ ᱦᱤᱲᱤᱧ, ᱢᱮᱱᱠᱷᱟᱱ᱾ ᱫᱷᱚᱱᱢᱩᱱᱤ, ᱢᱮᱱᱠᱷᱟᱱ ᱯᱷᱮᱱᱠᱷᱟᱱ ᱫᱚ ᱵᱟᱝ᱾ ᱦᱤᱲᱤᱧ ᱜᱮ ᱦᱩᱭᱩᱜ ᱛᱟᱢᱟ᱾ ᱵᱟᱰᱟᱭᱟᱹᱧ ᱚᱱᱟ ᱫᱚ ᱟᱹᱰᱤ ᱟᱡᱷᱟᱴᱟ, ᱮᱱᱛᱮ ᱨᱮᱦᱚᱸ ᱟᱢ ᱫᱚ ᱱᱚᱣᱟ ᱱᱟᱣᱟ ᱠᱟᱨᱛᱮ ᱟᱨᱦᱚᱸ ᱡᱤᱭᱚᱱ ᱮᱛᱚᱦᱚᱵ ᱦᱩᱭᱩᱜ ᱛᱟᱢᱟ᱾ ᱵᱟᱱᱟᱢ ᱨᱮᱱᱟᱜ ᱛᱟᱢᱟ ᱛᱟᱨ ᱛᱚᱯᱟᱜ ᱞᱮᱱᱠᱷᱟᱱ ᱚᱱᱟ ᱫᱚ ᱯᱟᱞᱴᱟᱣ ᱠᱟᱛᱮ ᱱᱟᱣᱟ ᱛᱟᱨ ᱛᱚᱞ ᱦᱩᱭᱩᱜᱼᱟ, ᱛᱚᱵᱮ ᱮᱱᱟᱜ ᱵᱟᱱᱟᱢ ᱫᱚ ᱞᱟᱦᱟ ᱞᱮᱠᱟ ᱥᱟᱰᱮᱭᱟ᱾ ᱜᱚᱲᱚᱢ, ᱟᱢ ᱫᱚ ᱟᱞᱚᱢ ᱵᱷᱟᱵᱽᱱᱟᱜᱼᱟ, ᱟᱢᱟᱜ ᱥᱚᱝᱥᱟᱨ ᱫᱚ ᱤᱧ ᱜᱤᱧ ᱡᱚᱲᱟᱣ ᱨᱩᱣᱟᱹᱲ ᱠᱟᱛᱟᱢᱟ᱾ ᱛᱤ ᱥᱟᱵ ᱠᱟᱛᱮ ᱢᱟᱥᱮ ᱢᱤᱫ ᱫᱷᱟᱣ ᱞᱟᱸᱫᱟᱭ ᱢᱮ᱾ ᱥᱚᱦᱟᱜᱤ ᱵᱟᱹᱭ ᱵᱟᱹᱭ ᱛᱮ ᱛᱤ ᱞᱟᱦᱟ ᱠᱟᱛᱮ ᱫᱷᱚᱱᱢᱩᱱᱤᱭᱟᱜ ᱛᱤᱭ ᱥᱟᱵᱟ᱾ ᱥᱚᱦᱟᱜᱤ, ᱦᱮᱸ ᱜᱚᱲᱚᱢ, ᱛᱮᱦᱮᱧ ᱠᱷᱚᱱᱟᱜ ᱞᱟᱸᱫᱟ ᱜᱤᱧ ᱨᱤᱠᱟᱹᱭᱟ᱾ ᱨᱩ ᱥᱟᱰᱮᱜᱼᱟ᱾ ᱛᱚ ᱱᱚᱣᱟ ᱞᱮᱠᱟᱛᱮ ᱱᱚᱰᱮ ᱵᱚᱱ ᱧᱮᱞ ᱠᱮᱫᱟ ᱡᱮ ᱫᱚᱥᱟᱨ ᱟᱠᱷᱲᱟ ᱦᱚᱸ ᱥᱮ ᱚᱱᱟ ᱦᱚᱸ ᱢᱩᱪᱟᱹᱫ ᱮᱱᱟ᱾ ᱛᱚ ᱵᱚᱱ ᱵᱟᱰᱟᱭ ᱧᱟᱢ ᱠᱮᱫᱟ ᱡᱮ ᱱᱚᱰᱮ ᱫᱷᱚᱱᱢᱩᱱᱤ ᱟᱨ ᱥᱚᱦᱟᱜᱤᱭᱟᱜ ᱡᱟᱦᱟᱸ ᱠᱟᱛᱷᱟ ᱜᱟᱯᱟᱞᱢᱟᱨᱟᱣ, ᱛᱚ ᱥᱚᱦᱟᱜᱤ ᱴᱷᱮᱱ ᱫᱷᱚᱱᱢᱩᱱᱤ ᱦᱮᱡ ᱞᱮᱱᱟᱭ ᱟᱡᱟᱨᱤ ᱞᱮᱠᱟᱛᱮ᱾ ᱛᱚ ᱚᱸᱰᱮ ᱜᱮᱠᱤᱱ ᱜᱟᱞᱢᱟᱨᱟᱣ ᱠᱮᱫᱟ᱾ ᱢᱮᱱᱫᱚ ᱦᱚᱞᱟ ᱫᱷᱚᱱᱢᱩᱱᱤ ᱡᱟᱦᱟᱸ ᱥᱚᱦᱟᱜᱤᱭᱟᱜ ᱠᱟᱛᱷᱟᱭ ᱟᱸᱡᱚᱢ ᱞᱮᱫᱟ, ᱦᱮᱸ, ᱚᱱᱟ ᱠᱟᱛᱷᱟ ᱜᱮ ᱟᱨᱚ ᱛᱮᱦᱮᱧ ᱫᱚᱲᱦᱟ ᱛᱮ ᱟᱸᱡᱚᱢ, ᱢᱮᱱᱫᱚ ᱪᱟᱞᱟᱣᱮᱱ ᱧᱤᱫᱟᱹ ᱠᱤᱱᱛᱩ ᱚᱱᱟ ᱫᱩᱠ ᱟᱱᱟᱜ ᱠᱟᱛᱷᱟ ᱥᱚᱦᱟᱜᱤᱭᱟᱜ, ᱚᱱᱟ ᱠᱟᱛᱷᱟ ᱟᱸᱡᱚᱢ ᱠᱟᱛᱮ ᱡᱟᱹᱯᱤᱫ ᱜᱮ ᱵᱟᱭ ᱡᱟᱹᱯᱤᱫ ᱫᱟᱲᱮ ᱠᱟᱣᱫᱟ᱾ ᱟᱨ ᱦᱚᱞᱟ ᱡᱟᱦᱟᱸ ᱠᱟᱹᱴᱤᱡ ᱞᱟᱹᱭ ᱵᱟᱹᱲᱛᱤ ᱛᱟᱦᱮᱸ ᱠᱟᱱ ᱛᱟᱭᱟ ᱵᱟᱹᱠᱤ, ᱚᱱᱟ ᱟᱸᱡᱚᱢ ᱞᱟᱹᱜᱤᱫ ᱛᱮ ᱥᱚᱦᱟᱜᱤ ᱴᱷᱮᱱᱮ ᱦᱮᱡ ᱥᱮᱴᱮᱨ ᱞᱮᱱᱟ ᱮᱵᱚᱝ ᱚᱱᱟ ᱠᱟᱛᱷᱟ ᱟᱸᱡᱚᱢ ᱠᱮᱫᱟᱭ᱾ ᱥᱮ ᱱᱚᱰᱮ ᱵᱚᱱ ᱵᱟᱰᱟᱭ ᱠᱮᱫᱟ ᱡᱮ ᱟᱡ ᱚᱠᱟ ᱞᱮᱠᱟᱛᱮ ᱥᱟᱥᱟᱝ ᱪᱷᱟᱹᱰᱣᱤᱭᱮᱱᱟᱭ, ᱦᱮᱸ, ᱮᱵᱚᱝ ᱟᱭᱟᱜ ᱛᱚ ᱫᱳᱥ ᱫᱚ ᱵᱟᱝ ᱛᱟᱦᱮᱸ ᱠᱟᱱᱟ, ᱠᱤᱱᱛᱩ ᱟᱭᱳ ᱵᱟᱵᱟ ᱛᱟᱹᱠᱤᱱᱟᱜ ᱫᱳᱥ ᱦᱚᱛᱮᱡ ᱛᱮ ᱛᱚ ᱛᱮᱦᱮᱧ ᱥᱚᱦᱟᱜᱤ ᱪᱤᱠᱟᱹ ᱟᱠᱟᱱᱟᱭ, ᱥᱟᱥᱟᱝ ᱪᱷᱟᱹᱰᱣᱤ ᱟᱠᱟᱱᱟᱭ, ᱢᱮᱱᱫᱚ ᱵᱟᱯᱞᱟ ᱨᱟᱹᱯᱩᱫ ᱟᱠᱟᱱ ᱛᱟᱭᱟ, ᱦᱮᱸ ᱥᱮ᱾ ᱛᱟᱨᱯᱚᱨᱮ ᱱᱚᱰᱮ ᱵᱚᱱ ᱧᱮᱞᱟ 3 ᱱᱟᱢᱵᱟᱨ ᱟᱠᱷᱲᱟ ᱨᱮ ᱪᱮᱫ ᱮ ᱢᱮᱱᱮᱫ ᱠᱟᱱᱟ᱾ ᱚᱠᱛᱚ ᱫᱚ ᱟᱹᱭᱩᱵ, ᱛᱤᱨᱭᱳ ᱚᱨᱚᱝ ᱟᱸᱡᱚᱢ ᱦᱤᱡᱩᱜᱼᱟ᱾ ᱯᱚᱨᱫᱟ ᱥᱟᱦᱟ ᱞᱮᱱᱠᱷᱟᱱ ᱧᱮᱞᱚᱜᱼᱟ ᱧᱤᱫᱟᱹ ᱥᱠᱩᱞ᱾ ᱚᱸᱰᱮ ᱫᱷᱚᱱᱢᱩᱱᱤ, ᱥᱩᱠᱷᱤ, ᱢᱟᱭᱱᱚ ᱟᱨ ᱪᱷᱤᱛᱟᱹ ᱛᱟᱠᱚ ᱠᱚ ᱯᱟᱲᱦᱟᱜ ᱠᱟᱱᱟ᱾ ᱥᱚᱦᱟᱜᱤ ᱢᱤᱫᱴᱟᱝ ᱠᱷᱚᱵᱚᱨ ᱠᱟᱜᱚᱡᱽ ᱥᱟᱵ ᱠᱟᱛᱮ ᱮ ᱵᱚᱞᱚᱱᱟ᱾ ᱩᱥᱩᱞ ᱧᱚᱜ ᱡᱟᱭᱜᱟ ᱨᱮ ᱫᱩᱲᱩᱵᱼᱟ᱾ ᱥᱚᱦᱟᱜᱤ, ᱛᱮᱦᱮᱧ ᱫᱚ ᱵᱟᱨᱭᱟ ᱵᱤᱥᱚᱭ ᱤᱫᱤ ᱠᱟᱛᱮ ᱵᱚᱱ ᱜᱟᱞᱢᱟᱨᱟᱣᱟ᱾ ᱢᱤᱫ ᱫᱚ ᱡᱚᱢ ᱨᱮᱱᱟᱜ ᱦᱮᱣᱟ ᱟᱨ ᱢᱤᱫ ᱫᱚ ᱨᱩᱣᱟᱹ ᱨᱮ ᱰᱟᱠᱛᱚᱨ ᱥᱮ ᱚᱡᱷᱟ᱾ ᱵᱟᱧᱪᱟᱣ ᱛᱟᱦᱮᱱ ᱞᱟᱹᱜᱤᱫ ᱵᱤᱨ ᱨᱮᱱ ᱡᱤᱵᱽᱼᱡᱤᱭᱟᱹᱞᱤ ᱠᱷᱚᱱ ᱢᱟᱹᱱᱢᱤ ᱫᱷᱟᱹᱵᱤᱡ ᱥᱟᱱᱟᱢ ᱠᱚᱣᱟᱜ ᱜᱮ ᱡᱟᱹᱨᱩᱲ ᱢᱮᱱᱟᱜᱼᱟ ᱡᱚᱢᱟᱜ ᱧᱩᱣᱟᱜ᱾ ᱟᱨ ᱚᱱᱟ ᱪᱮᱛᱟᱱ ᱨᱮᱜᱮ ᱞᱟᱫᱮ ᱢᱮᱱᱟᱜᱼᱟ ᱦᱚᱲᱢᱚ ᱥᱟᱶᱟᱨ᱾ ᱢᱤᱫ ᱚᱠᱛᱚ ᱵᱤᱨ ᱨᱮᱱ ᱡᱚᱠᱷᱚᱱ ᱵᱚᱱ ᱛᱟᱦᱮᱸ ᱠᱟᱱᱟ, ᱩᱱ ᱫᱚ ᱵᱤᱨ ᱨᱮᱱᱟᱜ ᱟᱲᱟᱜ ᱥᱟᱠᱟᱢ ᱩᱞᱯᱷᱟᱹ ᱛᱮᱵᱚᱱ ᱧᱟᱢᱮᱫ ᱛᱟᱦᱮᱱ᱾ ᱨᱳᱜᱽ ᱵᱤᱜᱷᱤᱱ ᱠᱚᱢ ᱜᱮ ᱛᱟᱦᱮᱸ ᱠᱟᱱᱟ, ᱱᱮᱵᱮᱛᱟᱨ ᱚᱱᱟ ᱚᱵᱚᱥᱛᱷᱟ ᱫᱚ ᱵᱚᱫᱚᱞ ᱟᱠᱟᱱᱟ᱾ ᱥᱟᱱᱟᱢᱟᱜ ᱜᱮ ᱠᱤᱨᱤᱧ ᱵᱷᱚᱨᱥᱟ, ᱢᱮᱱᱠᱷᱟᱱ ᱵᱟᱧᱪᱟᱣ ᱛᱟᱦᱮᱱ ᱛᱚ ᱦᱩᱭᱩᱜᱼᱟ᱾ ᱚᱱᱟᱛᱮ ᱠᱚᱢ ᱯᱚᱭᱥᱟ ᱠᱷᱚᱨᱚᱪ ᱠᱟᱛᱮ ᱪᱤᱠᱟᱹᱛᱮ ᱡᱷᱚᱛᱚ ᱞᱮᱠᱟᱱ ᱟᱲᱟᱜ ᱥᱟᱠᱟᱢ ᱡᱚ ᱡᱚᱢ ᱜᱟᱱᱚᱜᱼᱟ, ᱚᱱᱟ ᱫᱤᱥᱟᱹ ᱫᱚᱦᱚ ᱡᱟᱹᱨᱩᱲ ᱢᱮᱱᱟᱜᱼᱟ᱾ ᱤᱱᱟᱹ ᱯᱚᱨᱮ ᱪᱷᱤᱛᱟᱹᱭ ᱢᱮᱱᱮᱫ ᱠᱟᱱᱟ, ᱫᱤᱫᱤᱢᱩᱱᱤ, ᱟᱵᱚ ᱫᱚ ᱨᱮᱸᱜᱮᱡ ᱜᱮᱭᱟ, ᱵᱩᱜᱤ ᱵᱟᱹᱲᱤᱡ ᱡᱚᱢ ᱨᱮᱱᱟᱜ ᱫᱟᱣ ᱫᱚ ᱚᱠᱟᱨᱮ? ᱥᱚᱦᱟᱜᱤ ᱞᱟᱹᱭᱫᱟ, ᱡᱤᱞ ᱦᱟᱹᱠᱩ ᱫᱚ ᱵᱟᱝ ᱨᱮᱦᱚᱸ ᱜᱟᱱᱚᱜᱼᱟ, ᱢᱮᱱᱠᱷᱟᱱ ᱡᱷᱚᱛᱚ ᱞᱮᱠᱟᱱ ᱟᱲᱟᱜ ᱥᱟᱠᱟᱢ, ᱫᱟᱨᱮ ᱡᱚ ᱡᱚᱢ ᱨᱮᱱᱟᱜ ᱨᱤᱠᱟᱹᱭ ᱢᱮ᱾ ᱥᱟᱵ ᱢᱮ, ᱢᱤᱫᱴᱟᱝ ᱮᱢ ᱩᱛᱩᱭᱟ, ᱚᱱᱟᱨᱮ ᱠᱟᱹᱴᱤᱡ ᱠᱟᱹᱴᱤᱡ ᱡᱷᱚᱛᱚᱣᱟᱜ ᱢᱮᱥᱟ ᱠᱟᱛᱮ ᱩᱛᱩᱭ ᱢᱮ, ᱚᱱᱟ ᱫᱚ ᱡᱚᱢ ᱨᱮ ᱱᱟᱯᱟᱭ ᱟᱹᱭᱠᱟᱹᱜᱼᱟ᱾ ᱚᱱᱠᱟ ᱜᱮ ᱚᱱᱟ ᱨᱮᱱᱟᱜ ᱩᱯᱚᱠᱟᱨ ᱢᱮᱱᱟᱜᱼᱟ᱾ ᱵᱩᱡᱷᱟᱹᱣ ᱠᱮᱫᱟ ᱯᱮ ᱡᱷᱚᱛᱚ ᱠᱚ? ᱦᱳᱭ᱾ ᱥᱚᱦᱟᱜᱤ, ᱱᱤᱛᱚᱜ ᱫᱚ ᱨᱩᱣᱟᱹ ᱰᱟᱠᱛᱟᱨ ᱥᱮ ᱚᱡᱷᱟ? ᱤᱧ ᱫᱩᱧ ᱢᱮᱱᱟ ᱚᱡᱷᱟ ᱠᱷᱟᱱ ᱰᱟᱠᱛᱟᱨ ᱜᱮ ᱵᱩᱜᱤᱭᱟ᱾ ᱟᱨ ᱚᱡᱷᱟ ᱴᱷᱮᱱ ᱵᱚᱱ ᱪᱟᱞᱟᱣ ᱞᱮᱱ ᱨᱮᱦᱚᱸ ᱥᱩᱱᱩᱢ ᱠᱷᱟᱹᱲᱤ ᱚᱡᱷᱟ ᱥᱮ ᱡᱟᱱ ᱴᱷᱮᱱ ᱫᱚ ᱮᱠᱟᱞ ᱵᱟᱝ, ᱪᱮᱫᱟᱜ ᱥᱮ ᱩᱱᱠᱩ ᱫᱚ ᱨᱳᱜᱽ ᱵᱟᱝ ᱯᱟᱸᱡᱟ ᱠᱟᱛᱮ ᱵᱚᱸᱜᱟ ᱵᱩᱨᱩ ᱟᱨ ᱰᱟᱹᱱ ᱜᱮᱠᱚ ᱯᱟᱸᱡᱟ ᱠᱚᱣᱟ᱾ ᱢᱟᱭᱱᱚ, ᱫᱤᱫᱤ, ᱤᱧ ᱫᱩᱧ ᱵᱚᱛᱚᱨ ᱜᱤᱧ ᱵᱩᱡᱷᱟᱹᱣ ᱮᱫᱟ᱾ ᱛᱟᱭᱚᱢ ᱥᱮᱫ ᱠᱚᱭᱚᱜ ᱵᱟᱲᱟ ᱠᱟᱛᱮ ᱥᱚᱦᱟᱜᱤ ᱥᱮᱫ ᱮ ᱥᱩᱨ ᱪᱟᱞᱟᱜᱼᱟ᱾ ᱥᱚᱦᱟᱜᱤ, ᱰᱟᱹᱱ ᱧᱩᱛᱩᱢ ᱟᱸᱡᱚᱢ ᱛᱮᱜᱮᱢ ᱵᱚᱛᱚᱨᱚᱜ ᱠᱟᱱᱟ? ᱫᱷᱚᱱᱢᱩᱱᱤ, ᱥᱟᱹᱨᱤ ᱜᱮ ᱠᱤ ᱰᱟᱹᱱ ᱫᱚ ᱢᱮᱱᱟᱜ ᱠᱚᱣᱟ? ᱥᱚᱦᱟᱜᱤ, ᱵᱷᱩᱛ ᱪᱩᱲᱤᱱ ᱡᱮᱞᱮᱠᱟ ᱚᱠᱚᱭ ᱦᱚᱸ ᱵᱟᱠᱚ ᱧᱮᱞ ᱟᱠᱟᱫ ᱠᱚᱣᱟ, ᱚᱱᱠᱟ ᱜᱮ ᱰᱟᱹᱱ ᱦᱚᱸ ᱡᱟᱦᱟᱸᱭ ᱠᱚ ᱞᱟᱹᱭᱟ ᱵᱷᱩᱛ ᱟᱨ ᱵᱟᱝᱠᱷᱟᱱ ᱰᱟᱹᱱ ᱧᱮᱞ ᱟᱠᱟᱫ ᱠᱚᱣᱟ, ᱩᱱᱠᱩ ᱫᱚ ᱦᱚᱭ ᱠᱚ ᱟᱸᱫᱷᱟ ᱟᱠᱟᱱᱟ ᱟᱨ ᱵᱟᱝᱠᱷᱟᱱ ᱮᱲᱮ ᱠᱟᱛᱷᱟ ᱠᱚ ᱞᱟᱹᱭᱟ᱾ ᱢᱚᱪᱟ ᱠᱷᱚᱱᱟᱜ ᱟᱸᱡᱚᱢ ᱠᱟᱛᱮ ᱚᱱᱟᱛᱤᱧ ᱢᱮᱱᱟ, ᱥᱩᱱᱩᱢ ᱠᱷᱟᱹᱲᱤ ᱚᱡᱷᱟ ᱴᱷᱮᱱ ᱠᱷᱚᱱᱟᱜ ᱫᱚ ᱥᱚᱱᱛᱚᱨ ᱵᱚᱱ ᱛᱟᱦᱮᱱ ᱢᱟ᱾ ᱪᱷᱤᱛᱟᱹ, ᱰᱟᱹᱱ ᱫᱚ ᱮᱸᱰᱮᱠᱷᱟᱱ ᱵᱟᱹᱱᱩᱜ ᱠᱚᱣᱟ? ᱥᱚᱦᱟᱜᱤ ᱢᱮᱱᱫᱟᱭ, ᱢᱤᱫᱴᱟᱝ ᱠᱟᱛᱷᱟ ᱥᱟᱱᱟᱢ ᱦᱚᱲᱟᱜ ᱵᱟᱰᱟᱭ ᱡᱟᱹᱨᱩᱲ ᱠᱟᱱᱟ ᱡᱮ ᱫᱷᱟᱹᱨᱛᱤ ᱨᱮ ᱡᱟᱦᱟᱱᱟᱜ ᱜᱮ ᱜᱷᱚᱴᱟᱜᱼᱟ, ᱚᱱᱟ ᱛᱟᱭᱚᱢ ᱨᱮ ᱡᱟᱦᱟᱸ ᱵᱟᱝ ᱡᱟᱦᱟᱱ ᱚᱡᱽ ᱛᱟᱦᱮᱱᱟ᱾ ᱚᱱᱟ ᱵᱟᱰᱟᱭ ᱞᱟᱹᱜᱤᱫ ᱜᱮᱛᱚ ᱚᱞᱚᱜ ᱯᱟᱲᱦᱟᱣ ᱥᱮᱬᱟ ᱨᱮᱱᱟᱜ ᱞᱟᱹᱠᱛᱤ ᱫᱚ, ᱡᱟᱦᱟᱸᱛᱮ ᱢᱮᱫ ᱵᱷᱩᱥᱟᱹᱲᱚᱜᱼᱟ, ᱯᱷᱟᱭᱞᱟ ᱥᱟᱺᱦᱤᱡ ᱵᱩᱡᱷᱟᱹᱣ ᱞᱟᱹᱜᱤᱫ᱾ ᱛᱤᱸᱜᱩ ᱠᱟᱛᱮᱫ, ᱟᱯᱮ ᱫᱚ ᱯᱟᱲᱦᱟᱣ ᱦᱟᱛᱟᱲᱚᱜ ᱯᱮ, ᱤᱧ ᱫᱚ ᱚᱲᱟᱜ ᱠᱷᱚᱱᱤᱧ ᱠᱟᱹᱴᱤᱡ ᱤᱧ ᱟᱹᱪᱩᱨ ᱦᱮᱡ ᱞᱮᱱ ᱜᱮ᱾ ᱩᱰᱩᱠ ᱮᱱᱟᱭ, ᱡᱚᱛᱚ ᱠᱚ ᱛᱤᱸᱜᱩᱭᱮᱱᱟ᱾ ᱛᱟᱯᱚᱨᱮ ᱢᱟᱭᱱᱚᱭ ᱢᱮᱱᱮᱫ ᱠᱟᱱᱟ, ᱫᱤᱫᱤᱢᱩᱱᱤ, ᱠᱟᱛᱷᱟ ᱤᱧ ᱫᱚᱧ ᱮᱠᱟᱞ ᱵᱟᱹᱧ ᱯᱟᱹᱛᱭᱟᱹᱣ ᱞᱮᱱᱟ, ᱰᱟᱹᱱ ᱟᱵᱟᱨ ᱵᱟᱹᱱᱩᱜ ᱠᱚᱣᱟ᱾ ᱱᱚᱣᱟ ᱟᱵᱟᱨ ᱦᱩᱭ ᱫᱟᱲᱮᱭᱟᱜᱼᱟ? ᱦᱟᱱᱮ ᱥᱩᱛᱟᱹᱢ ᱜᱷᱩᱴᱩ ᱟᱛᱳ ᱨᱮ ᱵᱟᱝᱢᱟ ᱪᱷᱩᱭ ᱪᱷᱩᱭ ᱰᱟᱹᱱ᱾ ᱤᱱᱟᱹ ᱫᱷᱟᱣ ᱤᱧ ᱫᱟᱫᱟ ᱠᱚ ᱜᱷᱮᱨᱟᱣ ᱞᱮᱫᱮᱭᱟ, ᱫᱚᱢᱮ ᱫᱟᱹᱲ ᱫᱟᱲᱮᱭᱟᱜ ᱛᱮ ᱵᱟᱠᱚ ᱞᱟᱜᱟ ᱛᱤᱭᱳᱜ ᱫᱟᱲᱮ ᱠᱟᱣᱫᱮᱭᱟ᱾ ᱥᱩᱠᱷᱤ, ᱛᱤᱥ ᱦᱚᱸ ᱦᱚᱛᱚ ᱵᱟᱭ ᱜᱷᱮᱨᱟᱣ ᱦᱚᱪᱚ ᱟᱠᱟᱱᱟ, ᱵᱩᱡᱷᱟᱹᱣᱟᱢ ᱪᱤᱠᱟᱹᱛᱮ? ᱡᱮ ᱦᱤᱞᱳᱜ ᱠᱟᱭᱫᱟ ᱨᱮᱠᱚ ᱧᱟᱢ ᱢᱮᱭᱟ, ᱚᱱᱟ ᱦᱤᱞᱳᱜ ᱫᱚ ᱵᱩᱡᱷᱟᱹᱣ ᱢᱮ ᱰᱟᱹᱱ ᱢᱮᱱᱟᱜ ᱠᱚᱣᱟ ᱥᱮ ᱵᱟᱝ᱾ ᱯᱟᱴᱷᱮ ᱟᱭ ᱪᱷᱤᱛᱟᱹ ᱥᱮᱫ ᱠᱚᱭᱚᱜ ᱠᱟᱛᱮ, ᱦᱮᱸᱫᱟᱱᱟ ᱪᱷᱤᱛᱟᱹ, ᱤᱧ ᱧᱩᱛᱩᱢ ᱛᱮ ᱚᱠᱚᱭ ᱠᱚᱴᱷᱮᱱ ᱪᱮᱫ ᱠᱚᱢ ᱞᱟᱹᱭ ᱵᱟᱲᱟ ᱟᱠᱟᱫᱟ? ᱪᱷᱤᱛᱟᱹ, ᱤᱧ? ᱚᱠᱚᱭ ᱠᱚᱴᱷᱮᱱ ᱪᱮᱫ ᱤᱧ ᱞᱟᱹᱭ ᱟᱠᱟᱫᱟ? ᱥᱩᱠᱷᱤ, ᱵᱩᱡᱷᱟᱹᱣ ᱢᱮ, ᱚᱠᱚᱭ ᱠᱚᱴᱷᱮᱱ ᱪᱮᱫ ᱠᱚᱧ ᱞᱟᱹᱭ ᱵᱩᱨᱵᱩᱨᱤ ᱟᱠᱟᱫᱟ? ᱟᱨ ᱟᱢ ᱫᱚ ᱱᱟ ᱛᱤᱱᱟᱹᱜ ᱮᱢ ᱵᱷᱟᱜᱮᱭᱟ? ᱱᱤᱭᱟᱹ ᱟᱛᱳ ᱨᱮᱱ ᱥᱟᱱᱟᱢ ᱠᱚᱜᱮ ᱠᱚ ᱵᱟᱰᱟᱭᱟ ᱟᱢᱟᱜ ᱱᱟᱯᱟᱭ ᱪᱚᱨᱤᱛ, ᱤᱧ ᱫᱚ ᱛᱤᱱᱟᱹᱜ ᱤᱧ ᱞᱟᱹᱭ ᱵᱟᱰᱟᱭᱮᱫᱟ? ᱪᱷᱤᱛᱟᱹ, ᱥᱩᱠᱷᱤ, ᱢᱚᱪᱟ ᱥᱟᱢᱲᱟᱣ ᱠᱟᱛᱮ ᱨᱚᱲ ᱢᱮ, ᱵᱩᱜᱤ ᱫᱚ ᱵᱟᱝ ᱦᱩᱭᱩᱜ ᱠᱟᱱᱟ, ᱢᱮᱛᱟᱢ ᱠᱟᱱᱟ ᱞᱟᱝ᱾ ᱦᱮᱸ, ᱢᱟᱭᱱᱚ, ᱮᱱᱟ ᱵᱟᱪᱷᱟ, ᱟᱫᱚ ᱛᱷᱤᱨᱚᱜ ᱵᱤᱱ, ᱦᱚᱲ ᱠᱚ ᱟᱸᱡᱚᱢ ᱞᱮᱠᱷᱟᱱ ᱢᱮᱱᱟᱠᱚ ᱟᱵᱚ ᱫᱚᱵᱚᱱ ᱠᱷᱟᱹᱯᱟᱹᱨᱤᱜ ᱠᱟᱱᱟ᱾ ᱥᱩᱠᱷᱤ, ᱪᱮᱫᱟᱜ ᱫᱚ ᱤᱧ ᱧᱩᱛᱩᱢ ᱛᱮ ᱦᱟᱹᱱᱤ ᱱᱟᱹᱭ ᱴᱷᱮᱱ ᱚᱱᱠᱟ ᱵᱟᱹᱲᱤᱡ ᱵᱟᱹᱲᱤᱡ ᱠᱟᱛᱷᱟᱭ ᱞᱟᱹᱭ ᱟᱠᱟᱫᱟ? ᱪᱷᱤᱛᱟᱹ, ᱥᱩᱠᱷᱤ, ᱱᱤᱛ ᱦᱚᱸ ᱛᱷᱤᱨᱚᱜ ᱤᱧ ᱢᱮᱛᱟᱢ ᱠᱟᱱᱟ, ᱛᱩᱨ ᱵᱟᱪᱷᱟ ᱞᱟᱝ ᱵᱩᱡᱷᱟᱹᱣ ᱦᱚᱪᱚ ᱢᱮᱭᱟ᱾ ᱯᱟᱴᱷᱮ ᱟᱭ ᱫᱷᱚᱱᱢᱩᱱᱤ, ᱛᱷᱤᱨᱚᱜ ᱵᱤᱱ, ᱥᱟᱹᱨᱤᱜᱮ ᱟᱵᱚ ᱠᱩᱲᱤ ᱦᱚᱯᱚᱱᱟᱜ ᱠᱷᱟᱹᱯᱟᱹᱨᱤ ᱫᱚ ᱮᱛᱚᱦᱚᱵ ᱞᱮᱱᱠᱷᱟᱱ ᱵᱟᱝ ᱪᱟᱵᱟ ᱞᱟᱹᱜᱤᱫᱚᱜᱼᱟ᱾ ᱥᱚᱦᱟᱜᱮ ᱵᱚᱞᱚᱱᱟᱭ᱾ ᱟᱯᱮ ᱫᱚ ᱪᱮᱫ ᱪᱤᱠᱟᱹ ᱜᱚᱫ ᱮᱱᱟ? ᱪᱷᱤᱛᱟᱹ, ᱤᱧ ᱫᱚ ᱜᱟᱯᱟ ᱠᱷᱚᱱᱟᱜ ᱯᱟᱲᱦᱟᱜ ᱵᱟᱹᱧ ᱦᱤᱡᱩᱜᱼᱟ᱾ ᱥᱩᱠᱷᱤ, ᱱᱤᱭᱟᱹ ᱯᱟᱲᱟ ᱛᱮ ᱚᱠᱚᱭ ᱫᱚᱭ ᱦᱤᱡᱩᱜᱼᱟ ᱢᱮᱛᱟᱢ ᱠᱟᱱᱟ? ᱵᱟᱢ ᱦᱮᱡ ᱮᱱ ᱥᱮ ᱚᱠᱚᱭᱟᱜ ᱴᱩᱠᱩᱡ ᱵᱟᱝ ᱪᱚᱸᱫᱟᱜᱼᱟ? ᱥᱚᱦᱟᱜᱮ ᱡᱳᱨ ᱛᱮ, ᱛᱷᱤᱨᱚᱜ ᱵᱤᱱ ᱵᱟᱱᱟ ᱦᱚᱲ ᱜᱮ᱾ ᱥᱩᱫᱷᱩ ᱦᱟᱱᱟ ᱯᱟᱲᱟ ᱟᱨ ᱱᱚᱣᱟ ᱯᱟᱲᱟ, ᱥᱟᱹᱨᱤᱜᱮ ᱥᱟᱱᱛᱟᱲ ᱫᱚ ᱦᱟᱱᱟ ᱯᱟᱲᱟ ᱟᱨ ᱱᱚᱣᱟ ᱯᱟᱲᱟ ᱟᱨ ᱰᱟᱹᱱ ᱦᱚᱛᱮᱡ ᱛᱮᱜᱮ ᱵᱚᱱ ᱪᱟᱵᱟᱭᱮᱱᱟ᱾ ᱡᱟᱦᱟᱸ ᱨᱮ ᱵᱟᱨ ᱚᱲᱟᱜ ᱢᱮᱱᱟᱜ ᱵᱚᱱᱟ, ᱚᱸᱰᱮ ᱦᱚᱸ ᱵᱟᱨ ᱯᱟᱲᱟ᱾ ᱟᱫᱚ ᱫᱩᱲᱩᱵ ᱯᱮ ᱥᱟᱱᱟᱢ ᱜᱮ᱾ ᱡᱚᱛᱚ ᱠᱚ ᱫᱩᱲᱩᱵᱼᱟ᱾ ᱦᱮᱸ, ᱪᱮᱫ ᱤᱫᱤ ᱠᱟᱛᱮ ᱵᱚᱱ ᱜᱟᱞᱢᱟᱨᱟᱣ ᱠᱟᱱ ᱛᱟᱦᱮᱸᱫ? ᱫᱷᱚᱱᱢᱩᱱᱤ, ᱰᱟᱹᱱ᱾ ᱚᱱᱟ ᱚᱠᱛᱚ ᱨᱟᱹᱫᱷᱤ ᱯᱟᱜᱽᱞᱤ ᱵᱚᱞᱚᱱᱟ ᱟᱪᱠᱟ ᱜᱮ᱾ ᱨᱟᱹᱫᱷᱤ, ᱰᱟᱹᱱ, ᱰᱟᱹᱱ, ᱦᱟ ᱦᱟ ᱞᱟᱸᱫᱟᱭᱮᱫᱟᱭ᱾ ᱡᱚᱛᱚ ᱢᱤᱫ ᱥᱟᱶᱛᱮ ᱵᱷᱩᱛ ᱵᱚᱛᱚᱨ ᱛᱮ ᱡᱚᱛᱚ ᱠᱚ ᱥᱚᱦᱟᱜᱤ ᱥᱩᱨ ᱛᱮᱠᱚ ᱪᱟᱞᱟᱜᱼᱟ᱾ ᱨᱟᱹᱫᱷᱤ, ᱦᱮᱸ, ᱦᱮᱸ, ᱤᱧ ᱫᱚᱧ ᱵᱷᱩᱛ, ᱤᱧ ᱫᱚ ᱪᱩᱲᱤᱱ, ᱤᱧ ᱫᱚ ᱰᱟᱹᱱ᱾ ᱨᱟᱹᱫᱷᱤ ᱞᱟᱸᱫᱟᱭᱟ᱾ ᱥᱚᱦᱟᱜᱤ ᱢᱤᱫᱴᱟᱝ ᱦᱮᱨᱟ ᱠᱤᱱ ᱥᱟᱵ ᱠᱟᱛᱮ ᱨᱟᱹᱫᱷᱤ ᱟᱨᱥᱟᱞᱮᱭᱟ᱾ ᱥᱚᱦᱟᱜᱤ, ᱟᱢ ᱠᱷᱤᱯᱤ? ᱨᱟᱹᱫᱷᱤ, ᱦᱟᱸ ᱦᱟᱸ, ᱤᱧ ᱠᱷᱤᱯᱤ, ᱤᱧ ᱫᱚ ᱰᱟᱹᱱ᱾ ᱵᱟᱧᱪᱟᱣ ᱛᱮ ᱦᱚᱲᱤᱧ ᱡᱚᱢ ᱠᱚᱣᱟ᱾ ᱤᱧᱤᱡ ᱢᱟᱹᱭ ᱵᱟᱝ ᱤᱧ ᱜᱤᱧ ᱡᱚᱢ ᱟᱠᱟᱫᱮᱭᱟ᱾ ᱵᱟᱹᱭ ᱵᱟᱹᱭ ᱛᱮ ᱟᱹᱪᱩᱨᱚᱜᱼᱟ᱾ ᱤᱧ ᱫᱚ ᱰᱟᱹᱱ᱾ ᱢᱟ ᱤᱧ ᱪᱟᱞᱟᱜ ᱠᱟᱱᱟ ᱵᱤᱴᱤ, ᱟᱫᱚ ᱵᱟᱹᱧ ᱵᱟᱹᱜᱤᱭᱟᱢᱟ᱾ ᱫᱟᱹᱲ ᱩᱰᱩᱠ ᱮᱱᱟᱭ᱾ ᱫᱷᱚᱱᱢᱩᱱᱤ, ᱢᱟᱥᱮ ᱩᱱᱤ ᱯᱟᱹᱜᱤᱞ ᱱᱤᱛᱚᱜ ᱜᱮ ᱜᱚᱡ ᱦᱚᱪᱚ ᱠᱮᱵᱚᱱᱟ᱾ ᱨᱚᱲ ᱵᱟᱝ ᱪᱮᱫ ᱵᱟᱝ, ᱪᱮᱫ ᱞᱮᱠᱟᱭ ᱫᱟᱹᱲ ᱵᱚᱞᱚᱭᱮᱱᱟ᱾ ᱢᱟᱥᱮ ᱵᱚᱛᱚᱨ ᱛᱮ ᱟᱪᱠᱟ ᱫᱚ ᱵᱟᱢ ᱜᱩᱡᱩᱜᱼᱟ ᱢᱚᱭᱱᱟ? ᱵᱟᱵᱟ ᱨᱮ ᱵᱟᱵᱟ, ᱤᱧᱟᱹᱜ ᱡᱤᱣᱤ ᱫᱚ ᱚᱨᱫᱷᱮᱠ ᱚᱴᱟᱝ ᱞᱮᱱᱟ᱾ ᱥᱩᱠᱷᱤ: ᱤᱧᱟᱹᱜ ᱫᱚ ᱡᱚᱢᱨᱟᱡᱟ ᱚᱲᱟᱜ ᱥᱩᱨ ᱛᱮ ᱪᱟᱞᱟᱣ ᱜᱚᱫ ᱞᱮᱱᱟ᱾ ᱥᱚᱦᱟᱜᱤ: ᱵᱚᱛᱚᱨ ᱨᱮᱱᱟᱜ ᱫᱚ ᱪᱮᱫ ᱢᱮᱱᱟᱜᱼᱟ? ᱞᱟᱦᱟᱛ ᱧᱮᱞᱮ ᱦᱩᱭᱩᱜᱼᱟ ᱩᱱᱤ ᱫᱚ ᱪᱮᱞᱮ ᱠᱟᱱᱟᱭ᱾ ᱪᱷᱤᱛᱟᱹ: ᱟᱪᱠᱟ ᱫᱚ ᱵᱟᱢ ᱵᱚᱛᱚᱨᱚᱜᱼᱟ? ᱚᱱᱟ ᱚᱠᱛᱚ ᱫᱩᱞᱤ ᱞᱟᱹᱴᱷᱤ ᱥᱟᱵ ᱠᱟᱛᱮ ᱟᱨ ᱢᱤᱫᱴᱟᱝ ᱞᱚᱱᱴᱷᱚᱱ ᱥᱟᱵ ᱠᱟᱛᱮ ᱫᱷᱟᱣᱟ ᱫᱷᱟᱣᱤ ᱵᱚᱞᱚᱱᱟ᱾ ᱫᱩᱞᱤ: ᱢᱟᱹᱭ, ᱢᱟᱹᱭ, ᱫᱮᱞᱟ ᱫᱮᱞᱟ ᱦᱮᱡ ᱞᱮᱱ ᱢᱮ᱾ ᱥᱚᱦᱟᱜᱤ: ᱪᱮᱫᱟᱜ ᱦᱟᱛᱚᱢ ᱚᱱᱠᱟ ᱫᱷᱟᱣᱟ ᱫᱷᱟᱣᱤᱢ ᱫᱟᱹᱲ ᱦᱮᱡ ᱮᱱᱟ? ᱫᱩᱞᱤ: ᱢᱤᱫᱴᱟᱝ ᱠᱩᱲᱤ ᱦᱚᱯᱚᱱ ᱚᱱᱟ ᱪᱷᱟᱴᱠᱟ ᱨᱮ ᱵᱷᱤᱸᱫᱟᱹᱲ ᱟᱠᱟᱱᱟ᱾ ᱫᱷᱚᱱᱢᱩᱱᱤ: ᱚ, ᱩᱱᱤ, ᱩᱱᱤ ᱯᱟᱜᱽᱞᱤ? ᱫᱩᱞᱤ ᱞᱟᱹᱭᱫᱟᱭ, ᱢᱚᱪᱟ ᱠᱷᱚᱱᱟᱜ ᱢᱟᱭᱟᱢ ᱩᱰᱩᱠᱚᱜ ᱠᱟᱱᱟ, ᱜᱚ ᱜᱚᱜ ᱠᱟᱱᱟᱭ, ᱫᱮᱞᱟ ᱫᱮᱞᱟ ᱡᱷᱚᱛᱚ ᱠᱚᱜᱮ ᱦᱮᱡ ᱞᱮᱱ ᱯᱮ᱾ ᱥᱚᱦᱟᱜᱤ: ᱪᱚᱞᱚ ᱛᱮᱡᱽ ᱧᱩᱛᱟᱹᱛᱟᱜᱼᱟ᱾ ᱢᱤᱫ ᱜᱷᱟᱹᱲᱤᱡ ᱛᱟᱭᱚᱢ ᱨᱟᱫᱷᱤ ᱠᱚ ᱛᱩᱞ ᱟᱹᱜᱩᱭᱮᱭᱟ, ᱞᱚᱴᱟ ᱫᱟᱜ ᱦᱚᱸᱠᱚ ᱟᱹᱜᱩ ᱛᱚᱨᱟᱭᱟ᱾ ᱥᱚᱦᱟᱜᱤ: ᱢᱟ ᱱᱚᱰᱮ ᱜᱮᱵᱚᱱ ᱫᱚᱦᱚ ᱞᱮᱜᱮ, ᱢᱟᱭᱟᱝ ᱛᱮ ᱜᱮᱸᱫᱟᱜ ᱞᱚᱦᱚᱫ ᱟᱠᱟᱱᱟ᱾ ᱡᱚᱫ ᱵᱟᱲᱟᱭᱮᱭᱟᱭ᱾ ᱫᱩᱞᱤ ᱰᱤᱵᱟᱹ ᱟᱞᱚ ᱥᱟᱵ ᱠᱟᱛᱮ ᱵᱩᱜᱤ ᱴᱷᱤᱠᱮ ᱠᱚᱭᱚᱜ ᱮᱭᱟ᱾ ᱨᱟᱹᱱᱫᱷᱤ: ᱫᱟᱜ, ᱫᱟᱜ ᱤᱢᱟᱹᱧ ᱯᱮ᱾ ᱫᱟᱜ ᱠᱚ ᱮᱢᱟᱭᱟ᱾ ᱥᱚᱦᱟᱜᱤ: ᱪᱮᱫᱟᱜ ᱦᱟᱛᱚᱢ ᱚᱱᱠᱟᱢ ᱠᱚᱭᱚᱜ ᱟᱠᱟᱫᱮᱭᱟ? ᱫᱷᱚᱱᱢᱩᱱᱤ: ᱴᱷᱟᱹᱣᱠᱟᱹᱭᱮᱭᱟᱢ ᱥᱮ ᱪᱮᱛᱟ? ᱨᱟᱹᱫᱷᱤ: ᱤᱧ ᱫᱚ ᱚᱠᱟᱨᱮ ᱢᱤᱱᱟᱹᱧᱟ? ᱫᱩᱞᱤ: ᱟᱢ? ᱥᱚᱦᱟᱜᱤ: ᱦᱟᱛᱚᱢ, ᱱᱩᱭ ᱫᱚᱢ ᱴᱷᱟᱹᱣᱠᱟᱹᱭᱮᱭᱟ? ᱫᱩᱞᱤ ᱮᱴᱟᱜ ᱥᱮᱫ ᱠᱚᱭᱚᱜ ᱠᱟᱛᱮ: ᱦᱮᱸ, ᱩᱱᱤ ᱫᱚᱧ ᱴᱷᱟᱹᱣᱠᱟᱹᱭᱮ ᱛᱟᱦᱮᱸᱫ, ᱱᱮᱛᱟᱨ ᱫᱚ ᱵᱟᱹᱧ ᱴᱷᱟᱹᱣᱠᱟᱹᱭᱮᱭᱟ, ᱱᱮᱛᱟᱨ ᱫᱚᱧ ᱦᱤᱲᱤᱧ ᱟᱠᱟᱫᱮᱭᱟ᱾ ᱨᱟᱹᱫᱷᱤ: ᱚᱠᱚᱭᱟᱜ ᱨᱟᱦᱟᱧ ᱟᱸᱡᱚᱢ ᱠᱮᱫᱟ? ᱥᱚᱦᱟᱜᱤ: ᱦᱟᱛᱚᱢ, ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱢᱟ ᱞᱟᱹᱭ ᱢᱮ, ᱩᱱᱤ ᱫᱚ ᱚᱠᱚᱭ ᱠᱟᱱᱟᱭ? ᱦᱟᱛᱚᱢ, ᱩᱱᱤ ᱜᱮ ᱠᱤ ᱤᱧ ᱟᱭᱳ? ᱫᱩᱞᱤ: ᱵᱟᱝ, ᱵᱟᱝ, ᱩᱱᱤ ᱫᱚ ᱟᱢ ᱟᱭᱳ ᱫᱚᱭ ᱵᱟᱝ ᱠᱟᱱᱟ ᱢᱟᱹᱭ, ᱡᱟᱦᱟᱸᱭ ᱛᱤᱨᱞᱟᱹ ᱦᱚᱯᱚᱱ ᱟᱯᱱᱟᱨᱟᱜ ᱵᱟᱞᱮ ᱜᱤᱫᱽᱨᱟᱹᱣᱟᱜ ᱠᱮᱦᱮᱨ ᱠᱮᱦᱮᱨ ᱨᱟᱜ ᱫᱮᱭᱟ ᱠᱟᱛᱮᱫ ᱟᱯᱱᱟᱨ ᱥᱩᱠ ᱨᱮᱱᱟᱜ ᱠᱟᱛᱷᱟᱭ ᱠᱩᱠᱢᱩᱭᱟ, ᱩᱱᱤ ᱫᱚ ᱟᱢ ᱟᱭᱳ ᱫᱚ ᱵᱟᱭ ᱦᱩᱭ ᱫᱟᱲᱮᱭᱟᱜᱼᱟ, ᱵᱤᱴᱤ ᱵᱟᱭ ᱦᱩᱭ ᱫᱟᱲᱮᱭᱟᱜᱼᱟ, ᱩᱱᱤ ᱫᱚ ᱰᱟᱹᱱ᱾ ᱟᱢ ᱟᱭᱳ ᱫᱚ ᱯᱟᱹᱦᱤᱞ ᱨᱮᱜᱮᱭ ᱜᱚᱡ ᱟᱠᱟᱱᱟ᱾ ᱨᱟᱜ᱾ ᱥᱚᱦᱟᱜᱤ ᱨᱟᱹᱫᱷᱤ ᱦᱟᱹᱲᱩᱵ ᱠᱟᱛᱮᱫ: ᱵᱩᱡᱷᱟᱹᱣ ᱟᱠᱟᱫᱟᱹᱧ, ᱟᱢ ᱜᱮ ᱤᱧ ᱟᱭᱳ᱾ ᱨᱟᱹᱫᱷᱤ: ᱟᱢ ᱜᱮ ᱤᱧ ᱨᱮᱱ ᱢᱟᱹᱭ᱾ ᱦᱟᱹᱛᱲᱟᱹᱣ ᱵᱟᱲᱟ, ᱱᱩᱱ ᱢᱟᱨᱟᱝ ᱮᱢ ᱦᱟᱨᱟ ᱟᱠᱟᱱᱟ᱾ ᱨᱟᱜ᱾ ᱥᱚᱦᱟᱜᱤ ᱭᱩ᱾ ᱨᱟᱹᱫᱷᱤ: ᱦᱚ ᱦᱚ ᱦᱚ, ᱱᱩᱱᱟᱹᱜ ᱥᱤᱵᱤᱞ ᱟᱸᱡᱚᱢᱚᱜᱼᱟ, ᱚᱱᱟ ᱫᱚ ᱛᱤᱥ ᱦᱚᱸ ᱵᱟᱹᱧ ᱵᱩᱡᱷᱟᱹᱣ ᱟᱠᱟᱫᱟ ᱵᱤᱴᱤ᱾ ᱟᱢ ᱦᱟᱛᱚᱢ ᱫᱚ ᱴᱷᱤᱠ ᱜᱮᱭ ᱞᱟᱹᱭ ᱟᱠᱟᱫᱟ, ᱤᱧ ᱫᱚ ᱰᱟᱹᱱ, ᱤᱧ ᱫᱚ ᱠᱟᱹᱭᱫᱷᱤ᱾ ᱢᱟᱭᱟ ᱥᱩᱛᱟᱹᱢ ᱛᱚᱯᱟᱜ ᱠᱟᱛᱮ ᱟᱢ ᱠᱷᱚᱱᱟᱜ ᱤᱧ ᱪᱷᱩᱰᱟᱹᱨ ᱞᱮᱱᱟ ᱡᱤᱣᱤ ᱨᱮᱱᱟᱜ ᱟᱨ ᱢᱤᱫ ᱩᱨᱟᱹᱞ ᱛᱮ᱾ ᱚᱲᱟᱜ ᱠᱷᱚᱱ ᱩᱰᱩᱠ ᱫᱚᱥᱟᱨᱤᱧ ᱵᱩᱡᱷᱟᱹᱣ ᱞᱮᱫ ᱛᱟᱦᱮᱸᱫ᱾ ᱤᱧᱟᱹᱜ ᱨᱩᱣᱟᱹᱲ ᱨᱮᱱᱟᱜ ᱰᱟᱦᱟᱨ ᱫᱚ ᱪᱟᱵᱟ ᱟᱠᱟᱱ ᱨᱮᱦᱚᱸ, ᱢᱟᱭᱟ ᱥᱩᱛᱟᱹᱢ ᱫᱚ ᱵᱟᱝ ᱛᱚᱯᱟᱜ ᱟᱠᱟᱱᱟ᱾ ᱚᱱᱟ ᱫᱚ ᱵᱟᱝ ᱛᱚᱯᱟᱜ ᱫᱟᱲᱮᱭᱟᱜᱼᱟ᱾ ᱚᱱᱟ ᱫᱚ ᱮᱸᱜᱟ ᱦᱚᱯᱚᱱᱟᱜ ᱛᱚᱯᱚᱞ᱾ ᱫᱟᱜ ᱮ ᱫᱩᱞᱟᱭᱟ᱾ ᱟᱢ ᱧᱮᱞ ᱨᱮᱱᱟᱜ ᱟᱸᱥ ᱛᱟᱦᱮᱸ ᱠᱟᱱᱟ, ᱚᱱᱟ ᱫᱚ ᱢᱮᱴᱟᱣ ᱟᱠᱟᱱᱟ᱾ ᱤᱧᱟᱹᱜ ᱵᱟᱧᱪᱟᱣ ᱨᱮᱱᱟᱜ ᱟᱸᱥ ᱫᱚ ᱵᱟᱹᱱᱩᱜᱼᱟ᱾ ᱥᱩᱠ ᱛᱮ ᱛᱟᱦᱮᱱ ᱛᱤᱧ ᱢᱮ ᱵᱤᱴᱤ, ᱤᱧ ᱫᱩᱧ ᱪᱟᱞᱟᱜ ᱠᱟᱱᱟ᱾ ᱨᱚᱲ ᱵᱚᱱᱫᱚᱜᱼᱟ᱾ ᱤᱱᱟᱹ ᱯᱚᱨᱮ ᱥᱚᱦᱟᱜᱤ ᱞᱟᱹᱭᱫᱟ, ᱟᱢ ᱴᱷᱮᱱ ᱟᱹᱰᱤ ᱩᱛᱟᱹᱨ ᱠᱩᱠᱞᱤ ᱛᱟᱦᱮᱸ ᱠᱟᱱᱟ, ᱟᱞᱚᱢ ᱪᱟᱞᱟᱜᱼᱟ ᱟᱭᱳ ᱜᱚ᱾ ᱫᱩᱞᱤ ᱥᱚᱦᱟᱜᱤ ᱥᱟᱵ ᱠᱟᱛᱮᱫ, ᱟᱞᱚᱢ ᱨᱟᱜᱟ ᱵᱤᱴᱤ, ᱩᱱᱤ ᱫᱚ ᱪᱟᱞᱟᱣ ᱦᱚᱪᱚᱣᱟᱭ ᱢᱮ᱾ ᱱᱚᱣᱟ ᱫᱷᱟᱹᱨᱛᱤ ᱨᱮ ᱩᱱᱤᱭᱟᱜ ᱵᱟᱧᱪᱟᱣ ᱛᱟᱦᱮᱱ ᱨᱮᱱᱟᱜ ᱡᱟᱹᱨᱩᱲ ᱫᱚ ᱪᱟᱵᱟ ᱟᱠᱟᱱᱟ, ᱟᱢ ᱫᱚ ᱛᱷᱤᱨᱚᱜ ᱢᱮ᱾ ᱴᱮᱡ ᱧᱩᱛᱚᱜᱼᱟ, ᱫᱩᱠ ᱨᱟᱦᱟᱛᱮ ᱛᱤᱨᱭᱳ ᱥᱟᱰᱮ ᱮᱛᱚᱦᱚᱵ ᱮᱱᱟ᱾ ᱛᱚ ᱱᱚᱣᱟ ᱞᱮᱠᱟ ᱛᱮᱵᱚᱱ ᱧᱮᱞ ᱠᱮᱫᱟ ᱡᱮ ᱯᱮ ᱟᱠᱷᱲᱟ ᱱᱚᱰᱮ ᱯᱟᱲᱦᱟᱣ ᱠᱟᱛᱮ ᱵᱚᱱ ᱢᱩᱪᱟᱹᱫ ᱠᱮᱫᱟ᱾ ᱮᱵᱚᱝ ᱱᱚᱣᱟ ᱡᱟᱦᱟᱸ ᱜᱟᱭᱟᱱ, ᱛᱚ ᱯᱮ ᱟᱠᱷᱲᱟ ᱨᱮ ᱡᱟᱦᱟᱸ ᱵᱚᱱ ᱧᱮᱞ ᱠᱮᱫᱟ ᱡᱮ ᱱᱚᱰᱮ ᱡᱟᱦᱟᱸ ᱩᱱᱤ ᱨᱟᱫᱷᱤ ᱯᱟᱜᱽᱞᱤ ᱢᱮᱱᱛᱮ ᱠᱚ ᱞᱟᱹᱭ ᱠᱟᱱ ᱛᱟᱦᱮᱸᱫ, ᱠᱷᱤᱯᱤ ᱥᱮ ᱠᱷᱤᱯᱤ ᱞᱮᱠᱟ ᱡᱟᱦᱟᱸᱭ ᱫᱟᱬᱟ ᱵᱟᱲᱟᱭ ᱠᱟᱱ ᱛᱟᱦᱮᱸᱫ, ᱩᱱᱤᱜᱮ ᱠᱤᱱᱛᱩ ᱡᱮ ᱥᱚᱦᱟᱜᱤ ᱟᱭᱳ ᱠᱟᱱᱟᱭ, ᱡᱟᱦᱟᱸᱭ ᱦᱚᱛᱮᱡ ᱛᱮ ᱱᱚᱣᱟ ᱱᱟᱢᱟᱞ ᱫᱤᱥᱚᱢ ᱛᱮ ᱥᱚᱦᱟᱜᱤ ᱦᱮᱡ ᱟᱠᱟᱱᱟᱭ, ᱢᱮᱱᱫᱚ ᱟᱭᱟᱜ ᱡᱟᱦᱟᱸ ᱢᱟᱭᱟ ᱛᱚᱯᱚᱞ, ᱢᱮᱱᱫᱚ ᱢᱟᱭᱟ ᱥᱩᱛᱟᱹᱢ ᱛᱮ ᱞᱟᱹᱭᱮᱫ ᱠᱟᱱᱟᱭ, ᱚᱱᱟ ᱢᱟᱭᱟ ᱦᱚᱛᱮᱡ ᱛᱮᱜᱮ ᱛᱮᱦᱮᱧ ᱥᱚᱦᱟᱜᱤ ᱱᱚᱣᱟ ᱱᱟᱢᱟᱞ ᱛᱮ ᱦᱮᱡ ᱛᱮ ᱵᱟᱫᱽᱫᱷᱚ ᱟᱠᱟᱱᱟᱭ᱾ ᱛᱚ ᱟᱡ ᱟᱭᱳ ᱱᱚᱰᱮ ᱧᱟᱢ ᱠᱟᱫᱮᱭᱟᱭ, ᱠᱤᱱᱛᱩ ᱱᱚᱣᱟ ᱨᱮᱱᱟᱜ ᱟᱠᱷᱲᱟ ᱨᱮ ᱢᱩᱪᱟᱹᱫ ᱨᱮᱢ ᱪᱤᱠᱟᱹᱭᱮᱫᱟᱭ ᱡᱮ ᱤᱥᱠᱩᱞ ᱨᱮᱠᱚ ᱯᱟᱲᱦᱟᱜ ᱠᱟᱱ ᱛᱟᱦᱮᱸ ᱠᱟᱱᱟ, ᱚᱱᱟ ᱯᱟᱲᱦᱟᱣ ᱛᱚᱨᱟ ᱚᱸᱰᱮ ᱠᱷᱚᱱ ᱠᱚ ᱟᱪᱠᱟ ᱵᱚᱛᱚᱨ ᱦᱚᱪᱚ ᱠᱮᱫ ᱠᱚᱣᱟ᱾ ᱚᱸᱰᱮ ᱠᱷᱚᱱ ᱨᱩᱣᱟᱹᱲ ᱯᱚᱨᱮ ᱜᱮ ᱠᱤᱱᱛᱩ ᱱᱚᱰᱮ ᱫᱩᱞᱤ ᱦᱚᱦᱚ ᱦᱮᱡ ᱞᱮᱱᱟ ᱡᱮ ᱚᱸᱰᱮ ᱢᱤᱫᱴᱟᱝ ᱠᱷᱤᱯᱤ ᱪᱤᱠᱟᱹ ᱟᱠᱟᱱᱟ, ᱵᱷᱤᱸᱫᱟᱹᱲ ᱟᱠᱟᱱᱟ, ᱡᱮ ᱩᱱᱤ ᱜᱚᱸᱫᱽᱨᱟᱜ ᱠᱟᱱᱟᱭ᱾ ᱦᱮᱸ, ᱛᱚ ᱟᱨ ᱩᱱᱤᱭᱟᱜ ᱢᱚᱪᱟ ᱠᱷᱚᱱᱟᱜ ᱢᱟᱭᱟᱝ ᱛᱩᱫᱩᱜ ᱠᱟᱱ ᱛᱟᱭᱟ᱾ ᱛᱚ ᱩᱱᱤ ᱚᱱᱟ ᱞᱟᱹᱜᱤᱫ ᱛᱮ ᱩᱱᱠᱩ ᱦᱚᱦᱚ ᱦᱮᱡ ᱞᱮᱱᱟ, ᱠᱤᱱᱛᱩ ᱚᱸᱰᱮ ᱜᱮ ᱡᱟᱦᱟᱸ ᱫᱚ ᱩᱱᱤ ᱯᱟᱜᱽᱞᱤᱭᱟᱜ, ᱨᱟᱹᱫᱷᱤ ᱯᱟᱜᱽᱞᱤᱭᱟᱜ ᱡᱟᱦᱟᱸ ᱟᱡ ᱜᱤᱫᱽᱨᱟᱹ ᱢᱮᱱᱫᱚ ᱥᱚᱦᱟᱜᱤ ᱧᱮᱞ ᱨᱮᱱᱟᱜ ᱤᱪᱪᱷᱟᱹ ᱛᱟᱦᱮᱸ ᱠᱟᱱ ᱛᱟᱭᱟ, ᱚᱸᱰᱮ ᱜᱮ ᱞᱟᱹᱭ ᱠᱟᱛᱮᱫ ᱛᱚ ᱚᱱᱟ ᱟᱸᱥ ᱢᱮᱴᱟᱣ ᱮᱱ ᱛᱟᱭᱟ ᱮᱵᱚᱝ ᱩᱱᱤ ᱚᱸᱰᱮ ᱠᱷᱚᱱᱟᱜ ᱜᱮ ᱵᱚᱸᱜᱟ ᱛᱟᱞᱟᱭᱮᱱᱟᱭ ᱥᱮ ᱜᱚᱡ ᱮᱱᱟᱭ᱾ ᱛᱚ ᱱᱚᱣᱟ ᱫᱷᱟᱹᱨᱤᱡ ᱜᱮᱵᱚᱱ ᱯᱟᱲᱦᱟᱣ ᱠᱮᱫᱟ᱾ ᱢᱟ ᱮᱱᱠᱷᱟᱱ ᱤᱱᱟᱹ ᱯᱚᱨᱮ ᱡᱟᱦᱟᱸ ᱢᱮᱱᱟᱜ ᱟᱠᱟᱫᱟ, ᱢᱩᱪᱟᱹᱫ ᱢᱮᱱᱟᱜ ᱟᱠᱟᱫᱟ ᱟᱠᱷᱲᱟ ᱠᱚ, ᱦᱮᱸ, 4 ᱠᱷᱚᱱᱟᱜ 6 ᱫᱷᱟᱹᱨᱤᱡ ᱟᱨ ᱮᱠᱷᱚᱱᱳ 4 ᱢᱮᱱᱟᱜ ᱟᱠᱟᱫᱟ, 5 ᱟᱨ 6 ᱟᱨ ᱯᱮ ᱟᱠᱷᱲᱟ ᱢᱮᱱᱟᱜ ᱟᱠᱟᱫᱟ᱾ ᱛᱚ ᱚᱱᱟ ᱡᱟᱦᱟᱸ ᱯᱮᱭᱟ ᱟᱠᱷᱲᱟ ᱛᱟᱦᱮᱱ ᱠᱟᱱᱟ, ᱵᱟᱹᱠᱤ ᱚᱱᱟ ᱫᱚ ᱯᱚᱨᱚᱵᱚᱨᱛᱤ ᱨᱮᱵᱚᱱ ᱜᱟᱞᱚᱪᱟ ᱟᱨ ᱵᱚᱱ ᱯᱟᱲᱦᱟᱣ ᱢᱩᱪᱟᱹᱫᱟ, ᱦᱮᱸ ᱥᱮ᱾ ᱢᱟ ᱮᱱᱠᱷᱟᱱ ᱚᱱᱟ ᱫᱚ ᱚᱱᱠᱟ ᱞᱮᱠᱟ ᱫᱚ ᱱᱚᱰᱮ ᱫᱚᱧ, ᱛᱮᱦᱮᱧ ᱞᱮᱠᱟ ᱫᱚ ᱱᱚᱰᱮ ᱜᱤᱧ ᱢᱩᱪᱟᱹᱫ ᱦᱟᱛᱟᱲ ᱮᱫᱟ᱾